ᱟᱢᱟᱜ ᱠᱟᱛᱷᱟ ᱟᱸᱡᱚᱢ ᱠᱟᱛᱮ ᱤᱧ ᱢᱟ ᱞᱟᱸᱫᱟ ᱞᱟᱸᱫᱟ ᱛᱮ ᱞᱟᱡ ᱠᱚ ᱦᱟᱹᱥᱩ ᱪᱟᱵᱟ ᱠᱤᱫᱤᱧᱟ, ᱵᱟᱰᱟᱭᱟᱢ ᱥᱮ? ᱟᱫᱚ ᱦᱟᱹᱥᱩ ᱩᱛᱟᱹᱨ ᱠᱮᱫ ᱟᱫᱚ ᱦᱟᱹᱥᱩ ᱩᱛᱟᱹᱨ ᱠᱤᱫᱤᱧᱟ, ᱟᱫᱚ ᱢᱟᱧ ᱪᱤᱠᱟ ᱜᱚᱫᱟ? ᱟᱫᱚ ᱦᱤᱡᱩᱜ ᱡᱚᱠᱷᱟᱡ ᱩᱱᱤ ᱵᱩᱲᱦᱤ ᱫᱚ ᱟᱫᱚ ᱪᱮᱫ ᱞᱮᱠᱟᱭ ᱧᱮᱞ ᱠᱮᱫ ᱢᱮᱭᱟ? ᱧᱮᱞ ᱠᱤᱫᱤᱧᱟ, ᱯᱟᱹᱪᱷᱞᱟᱹ ᱥᱮᱱ ᱠᱷᱚᱱᱟᱜ ᱧᱮᱞ ᱠᱤᱫᱤᱧᱟ᱾ ᱚ ᱦᱚᱸ, ᱯᱟᱹᱪᱷᱞᱟᱹ ᱥᱮᱱ ᱠᱷᱚᱱᱟᱜ ᱮ ᱧᱮᱞ ᱠᱮᱫ ᱢᱮᱭᱟ ᱵᱟ? ᱟᱫᱚ ᱵᱟᱝ᱾ ᱤᱱᱟᱹ ᱯᱚᱨᱮ ᱫᱚ ᱥᱚᱠᱛᱚᱢ ᱫᱟᱹᱲᱟᱱᱟ, ᱦᱮᱸ? ᱫᱟᱹᱲ ᱠᱤᱭᱟᱹᱧ, ᱦᱟᱛᱮ ᱫᱟᱹᱲ ᱢᱟᱧ ᱫᱟᱹᱲ ᱠᱮᱫ᱾ ᱦᱳᱭ᱾ ᱟᱨ ᱧᱮᱞ ᱛᱮᱜᱮ ᱱᱟᱦᱟᱜ ᱤᱧ ᱫᱟᱹᱲ ᱟᱠᱟᱱ, ᱦᱟᱛᱮ ᱫᱚᱧ ᱛᱚᱵᱚᱫ ᱟᱠᱟᱱᱟ᱾ ᱭᱟ ᱢᱟ, ᱢᱩ ᱠᱚ ᱵᱷᱟᱜᱮ ᱫᱚ ᱵᱟᱢ ᱯᱩᱴᱩᱨ ᱞᱮᱱᱟ ᱢᱟᱥᱮ? ᱚᱱᱟᱜᱮ ᱢᱟᱨᱟᱝ ᱪᱩᱪᱲᱟ ᱠᱚᱫᱚ ᱯᱟᱞᱮᱱᱮᱢ ᱪᱷᱟᱲᱟᱣ ᱪᱟᱵᱟ ᱟᱠᱟᱫ ᱛᱟᱢᱟ᱾ ᱚᱱᱠᱟ ᱫᱚ ᱱᱟᱥᱮ ᱱᱟᱥᱮ ᱫᱚᱧ ᱪᱷᱟᱲᱟᱣ ᱵᱟᱲᱟ ᱧᱚᱜ ᱟᱠᱟᱫ ᱜᱮᱭᱟ ᱛᱤᱧ ᱦᱟᱨᱛᱟ ᱠᱚᱫᱚ᱾ ᱟᱨ ᱚᱠᱚᱭ ᱠᱚᱠᱚ ᱧᱮᱞ ᱞᱮᱫ ᱢᱮᱭᱟ ᱦᱤᱡᱩᱜ ᱟᱨ ᱡᱚᱠᱷᱟᱡ? ᱚᱱᱠᱟ ᱫᱚ ᱚᱠᱚᱭ ᱦᱚᱸ ᱵᱟᱠᱚ ᱧᱮᱞ ᱟᱠᱟᱫᱤᱧᱟ᱾ ᱟᱨ ᱫᱚ ᱚᱠᱚᱭ ᱦᱚᱸ ᱵᱟᱠᱚ ᱧᱮᱞ ᱟᱠᱟᱫ ᱢᱮᱭᱟ ᱚᱱᱠᱟ ᱫᱚ? ᱵᱟᱝᱟ᱾ ᱦᱳᱭ ᱛᱚ᱾ ᱟᱫᱚ ᱛᱤᱱᱟᱹᱜ ᱜᱷᱟᱹᱲᱤᱡ ᱞᱟᱝ ᱨᱚᱯᱚᱲ ᱛᱮ? ᱟᱫᱚ ᱛᱤᱱᱟᱹᱜ ᱜᱷᱟᱹᱲᱤᱡ, ᱱᱚᱜᱼᱚᱭ ᱫᱚ ᱦᱟᱯᱮ ᱥᱮᱞᱟᱝ ᱨᱚᱯᱚᱲ ᱠᱟᱱ ᱜᱮ ᱫᱚ ᱱᱟᱦᱟᱜ᱾ ᱪᱮᱫ ᱛᱮᱢ ᱦᱮᱡ ᱟᱠᱟᱱ ᱛᱮ? ᱪᱮᱫ ᱛᱤᱧ ᱦᱮᱡ ᱟᱠᱟᱱᱟ? ᱚᱱᱮ ᱫᱚ ᱵᱟᱭᱤᱠ ᱛᱤᱧ ᱦᱮᱡ ᱟᱠᱟᱱᱟ, ᱵᱟᱢ ᱧᱮᱞᱮᱫᱼᱟ ᱜᱟᱰᱟ ᱫᱷᱟᱨᱮ ᱨᱤᱧ ᱫᱚᱦᱚ ᱠᱮᱫ ᱫᱚ? ᱚᱱᱟ ᱫᱚ ᱟᱞᱮᱭᱟᱜ ᱜᱮ ᱫᱚ᱾ ᱤᱧ ᱫᱚ ᱚᱱᱟ ᱫᱚ ᱚᱠᱚᱭᱟᱜ ᱪᱚᱧ ᱫᱚᱥ ᱟᱠᱟᱫ ᱛᱟᱦᱮᱱᱟ᱾ ᱚᱠᱚᱭᱟᱜ ᱫᱚ, ᱮᱴᱟᱜ ᱦᱚᱲᱟᱜ ᱫᱚ ᱱᱟᱦᱟᱜ ᱚᱠᱚᱭᱟᱜ ᱫᱚ ᱟᱹᱜᱩ ᱦᱚᱪᱚᱣᱟ? ᱚᱱᱟ ᱫᱚ ᱟᱞᱮᱭᱟᱜ ᱵᱟᱭᱤᱠ ᱜᱮ, ᱵᱩᱡᱷᱟᱹᱣ ᱥᱮ᱾ ᱟᱫᱚ ᱟᱢ ᱫᱚ ᱪᱮᱫ ᱪᱷᱚᱵᱤ ᱛᱮᱢ ᱦᱮᱡ ᱟᱠᱟᱱ ᱛᱮ ᱱᱚᱰᱮ ᱫᱚ? ᱩᱢᱩᱞ, ᱱᱚᱣᱟ ᱞᱩᱜᱽᱲᱤ ᱠᱚ ᱵᱟᱢ ᱧᱮᱞᱮᱫ ᱛᱤᱧᱟ? ᱚᱦᱚ᱾ ᱦᱮᱭ, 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 ᱪᱮᱫ ᱵᱤᱱ ᱪᱤᱠᱟᱹᱭ? ᱪᱮᱫ ᱵᱤᱱ ᱪᱤᱠᱟᱹᱭ? ᱚᱠᱚᱭᱟ? ᱚᱠᱚᱭᱟ ᱟᱹᱵᱤᱱ ᱫᱚ? ᱭᱟ, ᱟᱹᱞᱤᱧ ᱫᱚ ᱟᱹᱞᱤᱧ ᱜᱮ, ᱟᱨᱦᱚᱸ ᱚᱠᱚᱭ ᱟᱹᱞᱤᱧ ᱫᱚ? ᱦᱮᱸ? ᱵᱟᱢ ᱧᱮᱞᱮᱫ ᱞᱤᱧᱟ ᱫᱩᱲᱩᱵ ᱟᱠᱟᱱᱟᱞᱤᱧ, ᱟᱨᱦᱚᱸ ᱚᱠᱚᱭ ᱟᱹᱞᱤᱧ? ᱱᱚᱣᱟ ᱢᱟ ᱟᱞᱮ ᱟᱹᱛᱩ ᱠᱟᱱᱟ, ᱱᱚᱣᱟ ᱥᱤᱢᱟᱹ ᱢᱟ ᱟᱞᱮᱭᱟᱜ ᱥᱤᱢᱟᱹ᱾ ᱦᱚᱸ᱾ ᱢᱮᱱᱠᱷᱟᱱ ᱟᱹᱵᱤᱱ ᱢᱟ ᱚᱠᱚᱭ ᱦᱚᱸ ᱵᱟᱹᱧ ᱴᱷᱤᱠᱟᱹᱭᱮᱫ ᱵᱤᱱᱟ᱾ ᱟᱢ ᱫᱚ ᱵᱟᱢ ᱴᱷᱤᱠᱟᱹ ᱞᱤᱧ ᱠᱷᱟᱱ ᱟᱹᱞᱤᱧᱟᱜ ᱫᱚ ᱪᱮᱫ ᱟᱫᱚ? ᱟᱪᱪᱷᱟ, ᱚᱠᱟ ᱨᱮ ᱛᱟᱯᱮ ᱟᱹᱛᱩ ᱟᱯᱮ ᱢᱟᱥᱮ? ᱟᱞᱮ ᱫᱚ ᱦᱟᱱᱟ ᱫᱩᱢᱦᱟᱹ ᱴᱚᱞᱟ᱾ ᱫᱩᱢᱦᱟᱹ ᱴᱚᱞᱟ? ᱟᱞᱮ ᱫᱚ ᱫᱩᱢᱦᱟᱹ ᱴᱚᱞᱟ᱾ ᱪᱮᱫ ᱪᱤᱠᱟᱹᱭᱮᱱᱟ ᱟᱫᱚ? ᱫᱩᱢᱦᱟᱹ ᱴᱚᱞᱟ ᱢᱟ ᱱᱚᱰᱮ ᱠᱷᱚᱡ ᱥᱟᱺᱜᱤᱧ ᱜᱮᱭᱟ, ᱱᱚᱰᱮ ᱠᱷᱚᱡ 3-4 ᱠᱤᱞᱳᱢᱤᱴᱟᱨ ᱦᱩᱭᱩᱜᱼᱟ᱾ ᱭᱟ, 3-4 ᱠᱤᱞᱳᱢᱤᱴᱟᱨ ᱜᱮᱥᱮ ᱦᱩᱭᱩᱜᱼᱟ᱾ ᱟᱫᱚ ᱪᱮᱫ ᱟᱢ ᱫᱚ ᱫᱩᱢᱦᱟᱹ ᱴᱚᱞᱟ ᱫᱚᱢ ᱵᱟᱝᱟᱜ ᱛᱮ ᱱᱟᱦᱟᱜ? ᱪᱟᱞᱟᱣ ᱫᱩᱧ ᱪᱟᱞᱟᱜ ᱜᱮᱭᱟ᱾ ᱟᱨ ᱱᱩᱭ ᱢᱟᱹᱭ ᱜᱤᱫᱽᱨᱟᱹ ᱵᱤᱴᱤ, ᱟᱯᱮ ᱟᱹᱛᱩ ᱫᱚ ᱚᱠᱟᱨᱮ? ᱟᱞᱮ ᱫᱚ ᱢᱩᱫᱽᱨᱟᱹ ᱡᱩᱲᱤ ᱟᱹᱛᱩ᱾ ᱢᱩᱫᱽᱨᱟᱹ ᱡᱩᱲᱤ? ᱚ, ᱟᱢ ᱫᱚ ᱛᱚᱵᱮ ᱱᱚᱣᱟ ᱟᱵᱚ ᱜᱟᱰᱟ ᱦᱟᱱᱟ ᱯᱟᱥᱴᱟ ᱨᱤᱱᱤᱡ? ᱦᱳᱭ᱾ ᱟᱪᱪᱷᱟ, ᱟᱪᱪᱷᱟ᱾ ᱱᱚᱰᱮ ᱱᱩᱭ ᱞᱩᱜᱽᱲᱤ ᱠᱚᱭ ᱥᱟᱵ ᱠᱟᱜᱼᱟᱭ, ᱟᱢᱮᱢ ᱥᱩᱴ ᱥᱟᱴ ᱟᱠᱟᱱᱟ᱾ ᱵᱮᱯᱟᱨᱴᱟ ᱪᱮᱫ? ᱯᱟᱞᱮ ᱫᱩᱞᱟᱹᱲ ᱵᱮᱯᱟᱨ? ᱭᱟ, ᱦᱳᱭ᱾ ᱱᱚᱰᱮ ᱫᱩᱲᱩᱵ ᱨᱮᱫᱚ ᱵᱟᱢ ᱴᱷᱤᱠᱟᱹ ᱫᱟᱲᱮᱭᱟᱜ ᱠᱟᱱᱟ ᱥᱮ ᱪᱮᱫ ᱟᱢ ᱫᱚ, ᱦᱮᱸ? ᱞᱚᱵᱷᱚᱨ᱾ ᱞᱚᱵᱷᱚᱨ᱾ ᱱᱩᱭ ᱫᱚ ᱤᱧᱤᱡ ᱞᱚᱵᱷᱚᱨ᱾ ᱱᱩᱭ ᱫᱚ ᱱᱟᱦᱟᱜ ᱟᱞᱮ ᱚᱲᱟᱜ ᱛᱮ ᱵᱟᱹᱦᱩ ᱠᱟᱛᱮᱧ ᱤᱫᱤᱭᱟ, ᱟᱪᱪᱷᱟ, ᱵᱩᱡᱷᱟᱹᱣ? ᱴᱷᱤᱠ ᱜᱮᱭᱟ, ᱤᱧᱤᱧ ᱵᱩᱡᱷᱟᱹᱣ ᱠᱮᱜᱼᱟ, ᱢᱮᱱᱠᱷᱟᱱ ᱟᱹᱵᱤᱱ ᱱᱟᱥᱮᱱᱟᱜ ᱢᱤᱫᱴᱮᱱ ᱵᱚᱛᱚᱨ ᱵᱟᱹᱱᱩᱜ ᱛᱟᱹᱵᱤᱱᱟ? ᱵᱚᱛᱚᱨ ᱪᱮᱫ ᱠᱷᱟᱹᱛᱤᱨ ᱞᱤᱧ ᱵᱚᱛᱚᱨᱚᱜᱼᱟ? ᱢᱤᱫᱴᱮᱱ ᱟᱞᱮ ᱟᱹᱛᱩ ᱨᱮ ᱟᱞᱮᱭᱟᱜ ᱥᱤᱢᱟᱹ ᱨᱤᱧ ᱧᱟᱢ ᱠᱮᱫ ᱵᱤᱱᱟ, ᱱᱟᱥᱮᱱᱟᱜ ᱦᱚᱸ ᱵᱟᱹᱵᱤᱱ ᱵᱚᱛᱚᱨᱚᱜᱼᱟ? ᱪᱮᱫᱟᱜ ᱞᱤᱧ ᱵᱚᱛᱚᱨᱚᱜᱼᱟ, ᱦᱮᱸ? ᱵᱟᱝᱟ, ᱪᱮᱫᱟᱜ ᱞᱤᱧ ᱵᱚᱛᱚᱨᱚᱜᱼᱟ? ᱭᱟ, ᱟᱢ ᱡᱩᱫᱤ ᱟᱞᱮ ᱟᱹᱛᱩ ᱨᱤᱧ ᱧᱟᱢ ᱢᱮᱭᱟ, ᱟᱢ ᱫᱚ ᱵᱚᱛᱚᱨᱚᱜᱼᱟ᱾ ᱚᱱᱟ ᱧᱟᱢ ᱵᱷᱮᱜᱟᱨ, ᱫᱩᱞᱟᱹᱲ ᱡᱚᱠᱷᱟ ᱧᱟᱢ ᱵᱷᱮᱜᱟᱨ᱾ ᱠᱟᱛᱷᱟ ᱵᱩᱡᱷᱟᱹᱣ ᱢᱮ᱾ ᱛᱚᱵᱮ ᱫᱚ ᱫᱩᱞᱟᱹᱲ ᱡᱚᱠᱷᱟ ᱫᱚ ᱵᱚᱛᱚᱨ ᱵᱩᱡᱷᱟᱹᱣᱟ ᱟᱫᱚ? ᱵᱚᱛᱚᱨ ᱵᱩᱡᱷᱟᱹᱜ, ᱱᱤᱛ ᱧᱮᱞᱟᱢ, ᱱᱤᱛᱤᱧ ᱯᱷᱳᱱ ᱟᱠᱚᱣᱟ᱾ ᱚᱠᱚᱭᱮᱢ ᱯᱷᱳᱱ ᱟᱭᱟ? ᱟᱹᱛᱩ ᱦᱚᱲᱤᱧ ᱯᱷᱳᱱ ᱟᱠᱚᱣᱟ᱾ ᱵᱟᱝᱟ, ᱢᱟᱥᱮ, ᱢᱟᱥᱮ ᱯᱷᱳᱱ ᱟᱠᱚ ᱢᱮ᱾ ᱛᱚᱞ ᱠᱟᱛᱮᱫ ᱠᱚ ᱚᱫᱷᱟᱣ ᱵᱮᱱᱟ᱾ ᱭᱟ, ᱱᱟᱥᱮᱱᱟᱜ ᱦᱚᱸ ᱵᱟᱠᱚ ᱚᱫᱷᱟᱣ ᱞᱤᱧᱟ᱾ ᱦᱮᱸ? ᱤᱧ ᱢᱟᱧ ᱢᱮᱱᱮᱫ, ᱡᱩᱫᱤᱢ ᱯᱷᱳᱱ ᱟᱠᱚ ᱠᱷᱟᱱ ᱟᱨᱦᱚᱸ ᱟᱹᱞᱤᱧᱟᱜ ᱜᱮ ᱞᱟᱵᱷ ᱦᱩᱭᱩᱜᱼᱟ᱾ ᱪᱤᱠᱟᱹᱛᱮ? ᱪᱤᱠᱟᱹᱛᱮᱢ ᱵᱟᱲᱟᱭᱟ? ᱦᱮᱸ᱾ ᱭᱟ, ᱩᱱᱠᱩᱢ ᱯᱷᱳᱱ ᱟᱠᱚ ᱠᱷᱟᱱ ᱟᱹᱞᱤᱧ ᱠᱚ ᱥᱟᱵ ᱞᱤᱧ ᱛᱮ ᱟᱹᱞᱤᱧ ᱢᱟᱠᱚ ᱵᱟᱯᱞᱟ ᱜᱚᱫ ᱠᱟᱹᱞᱤᱧ᱾ ᱭᱟ, ᱱᱩᱭ ᱢᱟᱭᱟ ᱵᱟᱭ ᱵᱚᱛᱚᱨᱚᱜ ᱠᱟᱱᱟ᱾ ᱮᱭ, ᱵᱟᱹᱵᱩ, ᱡᱟᱦᱟᱱᱟᱜ ᱜᱮᱢ ᱞᱟᱹᱭ ᱠᱮᱫ, ᱡᱟᱦᱟᱱᱟᱜ ᱤᱱᱠᱟᱹ ᱫᱚ ᱵᱟᱹᱧ ᱟᱲᱟᱜ ᱟᱹᱵᱤᱱᱟ᱾ ᱛᱤᱸᱜᱩᱱ ᱢᱮ, ᱛᱤᱸᱜᱩ ᱞᱮᱱ ᱢᱮ, ᱛᱤᱸᱜᱩᱱ ᱢᱮ, ᱟᱢ ᱛᱤᱸᱜᱩᱱ ᱢᱮ ᱛᱚ᱾ ᱟᱹᱰᱤ ᱡᱳᱨᱮᱢ ᱨᱚᱲᱮᱜᱼᱟ, ᱟᱹᱰᱤ ᱡᱳᱨᱮᱢ ᱯᱷᱩᱴᱟᱹᱱᱤᱜᱼᱟ᱾ ᱛᱤᱸᱜᱩᱱ ᱢᱮ, ᱵᱤᱴᱤ, ᱟᱢ ᱦᱚᱸ ᱛᱤᱸᱜᱩᱱ ᱢᱮ᱾ ᱢᱟ, ᱟᱹᱵᱤᱱ ᱞᱟᱹᱭ ᱢᱮ, ᱞᱟᱹᱭ ᱢᱮ᱾ ᱥᱤᱫᱷᱟᱹ ᱥᱤᱫᱷᱟᱹᱧ ᱠᱩᱞᱤᱭᱮᱫ ᱵᱤᱱᱟ, ᱟᱹᱵᱤᱱ ᱡᱟᱦᱟᱸ ᱱᱚᱣᱟ ᱵᱤᱱ ᱠᱟᱹᱢᱤᱭᱮᱫᱼᱟ, ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ᱾ ᱤᱧᱟᱹᱜ ᱢᱮᱫ ᱨᱮᱵᱤᱱ ᱯᱟᱲᱟᱣ ᱠᱟᱱᱟ᱾ ᱤᱧ ᱱᱤᱛᱚᱜ ᱤᱧ ᱪᱟᱦᱟᱣ ᱠᱷᱟᱱ ᱟᱹᱛᱩ ᱴᱚᱞᱟ ᱦᱚᱲ ᱟᱹᱜᱩ ᱠᱟᱛᱮ, ᱡᱟᱣᱨᱟ ᱠᱟᱛᱮ ᱟᱹᱰᱤ ᱜᱟᱱ ᱠᱚ ᱚᱫᱷᱟᱣ ᱵᱤᱱᱟ᱾ ᱟᱹᱵᱤᱱ ᱜᱮ ᱪᱮᱫ ᱵᱤᱱ ᱞᱟᱹᱭᱟ, ᱵᱟᱯᱞᱟ ᱢᱟᱲᱟᱝ ᱨᱮ ᱚᱫᱷᱟᱣ ᱵᱤᱱ ᱡᱚᱢᱟ᱾ ᱚᱫᱷᱟᱣ ᱢᱟᱲᱟᱝ ᱨᱮ ᱟᱹᱞᱤᱧ ᱢᱟᱞᱤᱧ ᱫᱟᱹᱲ ᱯᱩᱪᱩᱡᱚᱜ ᱫᱚ᱾ ᱵᱟᱹᱵᱤᱱ ᱫᱟᱹᱲ ᱯᱩᱪᱩᱡᱟ, ᱤᱧᱤᱧ ᱧᱮᱞ ᱠᱟᱜ ᱵᱤᱱᱟ ᱠᱩᱫᱟᱹᱣ ᱥᱟᱵ ᱢᱮ, ᱢᱤᱫᱴᱟᱝ ᱠᱟᱹᱢᱤ ᱵᱤᱱ᱾ ᱵᱮᱥ ᱵᱮᱥ ᱛᱮ ᱱᱚᱣᱟ ᱵᱚᱱ ᱥᱚᱢᱟᱫᱷᱟᱱᱟ, ᱦᱮᱸ? ᱴᱷᱤᱠ ᱜᱮᱭᱟ, ᱢᱟ ᱞᱟᱹᱭ ᱢᱮ᱾ ᱟᱹᱵᱤᱱ ᱡᱩᱨᱤᱢᱟᱱᱟ ᱠᱤᱪᱷᱩ ᱮᱢᱚᱜ ᱵᱤᱱ ᱛᱮ᱾ ᱡᱩᱨᱤᱢᱟᱱᱟ? ᱮᱢᱚᱜ ᱠᱷᱟᱱ ᱵᱤᱱ ᱤᱧᱤᱧ ᱥᱟᱦᱟ ᱡᱚᱝᱟ, ᱵᱟᱹᱧ ᱪᱤᱠᱟᱹ ᱵᱤᱱᱟ, ᱟᱹᱵᱤᱱ ᱫᱩᱲᱩᱵ ᱛᱮ ᱫᱩᱞᱟᱹᱲ ᱵᱤᱱ ᱡᱟᱦᱟᱸ ᱛᱤᱱᱟᱹᱜ ᱵᱤᱱ᱾ ᱡᱩᱨᱤᱢᱟᱱᱟ? ᱦᱳᱭ᱾ ᱭᱟ, ᱡᱩᱨᱤᱢᱟᱱᱟᱭ ᱠᱷᱚᱡᱚᱜ ᱠᱟᱱ ᱫᱚ᱾ ᱚᱠᱟᱨᱮ 50-100 ᱴᱟᱠᱟ ᱵᱟᱠᱷᱟᱱ ᱢᱤᱫ ᱵᱳᱛᱚᱞ ᱯᱟᱹᱨᱣᱟᱹ ᱨᱮᱱᱟᱜ ᱮ ᱠᱚᱠᱚᱭᱟ ᱱᱟ᱾ ᱱᱩᱭ ᱫᱚ ᱮᱢ ᱠᱟᱛᱮᱱ ᱵᱷᱮᱡᱟ ᱠᱟᱭ ᱠᱷᱟᱱ ᱡᱚᱛᱚᱣᱟᱜ ᱠᱟᱹᱢᱤ ᱦᱩᱭᱩᱜᱼᱟ ᱟᱫᱚ᱾ ᱦᱩᱭᱩᱜᱼᱟ᱾ ᱟᱫᱚ᱾ ᱟᱭ ᱜᱚᱢᱠᱮ, ᱦᱮᱸ᱾ ᱛᱤᱱᱟᱹᱜ ᱴᱟᱠᱟᱢ ᱠᱷᱚᱡᱚᱜ ᱠᱟᱱᱟ? ᱛᱤᱱᱟᱹᱜ ᱴᱟᱠᱟ? ᱞᱟᱹᱭ ᱢᱮ᱾ ᱛᱤᱱᱟᱹᱜ ᱴᱟᱠᱟ? ᱛᱤᱱᱟᱹᱜ ᱴᱟᱠᱟ ᱟᱢ ᱱᱚᱣᱟ ᱠᱚ, ᱱᱤᱛ ᱜᱮᱞᱤᱧ ᱮᱢᱟᱢᱟ᱾ ᱱᱚᱣᱟ ᱠᱚ ᱵᱮᱯᱟᱨ ᱨᱮᱫᱚ ᱟᱹᱰᱤ ᱜᱟᱱ ᱴᱟᱠᱟ ᱫᱚᱨᱠᱟᱨᱚᱜᱼᱟ, ᱢᱮᱱᱫᱚ ᱤᱧ ᱫᱚ ᱥᱤᱫᱷᱟᱹ ᱥᱤᱫᱷᱟᱹᱧ ᱞᱟᱹᱭᱮᱜᱼᱟ, 5000 ᱵᱤᱱ ᱤᱢᱟᱹᱧ ᱠᱷᱟᱱ ᱫᱚ᱾ 5000 ᱴᱟᱠᱟ? 5000, ᱱᱚᱣᱟ ᱠᱚᱨᱮ ᱫᱚ ᱚᱱᱠᱟ ᱜᱮ ᱴᱟᱠᱟ ᱫᱚᱨᱠᱟᱨ᱾ ᱟᱪᱪᱷᱟ, 5000 ᱠᱷᱚᱱ ᱠᱚᱢ ᱧᱚᱜ ᱞᱮᱠᱷᱟᱱ ᱵᱟᱭ ᱜᱟᱱᱚᱜᱼᱟ? ᱠᱚᱢ ᱫᱚ ᱛᱤᱱᱟᱹᱜ? 6000? 6000? ᱭᱟ, ᱚᱱᱟ ᱢᱟ 5000 ᱚᱱᱟ ᱠᱷᱚᱱ ᱵᱟᱹᱲᱛᱤᱭᱮᱱᱟ᱾ ᱵᱟᱹᱲᱛᱤᱭᱮᱱᱟ᱾ 5000, ᱴᱷᱤᱠ ᱜᱮᱭᱟ, 100 ᱴᱟᱠᱟᱧ ᱠᱟᱹᱴᱤᱭᱟ᱾ 5000 ᱠᱷᱚᱡ 100 ᱴᱟᱠᱟᱧ ᱠᱟᱹᱴᱤᱭᱟ, 4900 ᱴᱟᱠᱟ ᱮᱢᱚᱜ ᱵᱤᱱ ᱛᱮ᱾ 4900 ᱴᱟᱠᱟ ᱫᱚ ᱯᱷᱟᱭᱱᱟᱞ? ᱯᱷᱟᱭᱱᱟᱞ᱾ ᱭᱟ, 4900 ᱴᱟᱠᱟᱭ ᱠᱷᱚᱡᱚᱜ ᱠᱟᱱ ᱫᱚ, ᱦᱮᱸ? 4900 ᱴᱟᱠᱟ ᱨᱮ 900 ᱜᱮ ᱵᱟᱹᱪᱩᱜᱼᱟ᱾ ᱱᱩᱭ ᱫᱚ ᱪᱤᱠᱟᱹᱛᱮ 4900 ᱫᱚᱢ ᱮᱢᱟᱭᱟ? ᱱᱩᱭ ᱫᱚ ᱠᱷᱟᱹᱞᱤ ᱢᱟᱹᱞᱤ ᱛᱮ ᱥᱚᱠᱛᱚᱭ ᱯᱷᱩᱴᱟᱹᱱᱤ ᱠᱟᱱᱟ, ᱵᱩᱡᱷᱟᱹᱣ᱾ ᱵᱟᱨ ᱦᱚᱲ ᱟᱞᱟᱝ, ᱟᱞᱟᱝ ᱢᱟ ᱵᱮᱥ ᱴᱷᱤᱠ ᱞᱟᱝ ᱚᱫᱷᱟᱣᱮᱭᱟ, ᱦᱮᱞᱟ? ᱚᱫᱷᱟᱣᱮᱭᱟ? ᱵᱮᱥ ᱴᱷᱤᱠ ᱞᱟᱝ ᱚᱫᱷᱟᱣᱮᱭᱟ, ᱫᱟᱹᱲ ᱵᱟᱹᱜᱤᱭᱟᱭᱟ ᱞᱟᱝ, ᱚᱫᱷᱟ ᱯᱩᱴᱩᱨ ᱠᱟᱛᱮ ᱞᱟᱝ ᱫᱟᱹᱲ ᱵᱟᱹᱜᱤᱭᱟᱭᱟ, ᱦᱮᱞᱟ? ᱴᱷᱤᱠ ᱜᱮᱭᱟ᱾ ᱟᱭ᱾ ᱦᱮᱸ᱾ ᱩᱱᱟᱹᱜ ᱯᱩᱭᱥᱟᱹ ᱵᱟᱹᱞᱤᱧ ᱮᱢ ᱫᱟᱲᱮᱭᱟᱜᱼᱟ ᱞᱤᱧ᱾ ᱵᱟᱹᱵᱤᱱ ᱮᱢᱚᱜᱼᱟ? ᱵᱟᱝᱟ, ᱵᱟᱹᱞᱤᱧ ᱮᱢᱚᱜᱼᱟ᱾ ᱦᱮᱸ? ᱫᱩ ᱪᱤᱠᱟ, ᱪᱤᱠᱟᱭ ᱢᱮ ᱫᱩ᱾ ᱮᱢᱛᱮ ᱦᱩᱭᱩᱜᱼᱟ᱾ ᱵᱟᱹᱞᱤᱧ ᱮᱢᱚᱜᱼᱟ ᱭᱟ᱾ ᱭᱟ, ᱦᱚᱠ ᱱᱚᱰᱮ ᱵᱤᱱ ᱫᱩᱞᱟᱹᱲᱤᱭᱟ᱾ ᱟᱨᱦᱚᱸ ᱱᱚᱰᱮ ᱤᱧ ᱪᱮᱛᱟᱱ ᱨᱮᱵᱤᱱ ᱡᱚᱵᱟᱵᱮᱜᱼᱟ᱾ ᱟᱹᱵᱤᱱ ᱮᱢ ᱠᱷᱟᱱ ᱮᱢᱚᱜ ᱵᱤᱱ᱾ ᱵᱟᱹᱞᱤᱧ ᱮᱢᱟ ᱫᱩ᱾ ᱵᱟᱝᱟ ᱫᱩ, ᱪᱮᱫ ᱮᱢ ᱪᱤᱠᱟᱹᱭᱟ ᱪᱤᱠᱟᱹᱭ ᱢᱮ, ᱵᱟᱹᱞᱤᱧ ᱮᱢᱚᱜᱼᱟ ᱫᱩ᱾ ᱦᱮᱸ᱾ ᱱᱩᱭ ᱫᱚᱞᱟᱝ ᱯᱟᱲᱟᱣ ᱞᱮᱜᱮ, ᱵᱩᱡᱷᱟᱹᱣ ᱥᱮ? ᱱᱩᱭ ᱩᱱᱤ ᱵᱟᱝ ᱴᱷᱤᱠ ᱮ ᱯᱷᱩᱴᱟᱹᱱᱤ ᱠᱟᱱᱟ, ᱪᱚᱞᱚ ᱯᱟᱲᱟᱣ ᱞᱮᱜᱮ᱾ ᱟᱭ, ᱪᱚᱞᱚ ᱱᱚᱰᱮ ᱠᱷᱚᱱ ᱞᱟᱝ ᱩᱴᱷᱟᱹᱣ ᱞᱮᱱ ᱜᱮ᱾ No, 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 no. ᱳᱦᱳ ᱨᱮ, ᱳᱦᱳ ᱨᱮ᱾ ᱟᱭᱳ, ᱪᱟᱵᱟᱭᱮᱱᱟᱹᱧ ᱤᱧ ᱫᱚ᱾ ᱵᱟᱯ ᱨᱮ ᱢᱟᱲ, ᱳᱦᱳ ᱨᱮ᱾ ᱤᱧ ᱫᱚ ᱟᱫᱚ ᱵᱟᱹᱧ ᱵᱮᱨᱮᱫ ᱫᱟᱲᱮᱭᱟᱜᱼᱟ᱾ ᱳᱦᱳ ᱨᱮ, ᱳᱦᱳ ᱨᱮ᱾ ᱰᱟᱸᱰᱟ ᱠᱚᱠᱚ ᱧᱩᱨ ᱠᱮᱫ ᱛᱤᱧᱟ᱾ ᱳᱦᱳ ᱨᱮ᱾ ᱟᱫᱚ ᱤᱧ ᱫᱚ ᱵᱟᱹᱧ ᱵᱮᱨᱮᱫ ᱫᱟᱲᱮᱭᱟᱜᱼᱟ᱾ ᱮ ᱜᱚ, ᱮ ᱜᱚ, ᱪᱤᱠᱟᱹᱭᱮᱱᱟ? ᱪᱤᱠᱟᱹᱭᱮᱱᱟ ᱱᱚᱰᱮ ᱫᱚ? Oh no! ᱦᱟᱯᱮ, ᱦᱟᱯᱮ, ᱱᱟᱥᱮ, ᱱᱟᱥᱮ ᱛᱩᱞᱟᱹᱧ᱾ ᱟᱵᱮ, ᱥᱟᱵ ᱠᱟᱹᱧ ᱢᱮ, ᱟᱞᱚᱢ ᱟᱲᱟᱜ ᱤᱧᱟ᱾ Oh no! ᱥᱟᱵ ᱠᱟᱹᱧ ᱢᱮ᱾ ᱟᱞᱚᱢ ᱟᱲᱟᱜ ᱤᱧᱟ, ᱥᱟᱵ ᱠᱟᱹᱧ ᱢᱮ᱾ ᱪᱤᱠᱟᱹᱭᱮᱱᱟ? ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱳ ᱵᱟᱯ ᱨᱮ, ᱪᱮᱫ ᱢᱟᱲ! ᱤᱧ ᱛᱩᱯᱩᱱᱤᱧ ᱪᱟᱞᱟᱜ ᱠᱟᱱ ᱛᱟᱦᱮᱸ, ᱵᱟᱲᱟᱭ ᱜᱮᱭᱟᱢ? ᱦᱮᱸ᱾ ᱚᱱᱠᱟ ᱛᱤᱧ ᱪᱟᱞᱟᱜ ᱠᱟᱱ ᱛᱟᱦᱮᱸ, ᱟᱢᱟᱜ ᱦᱩᱨᱩᱧ ᱟᱸᱡᱚᱢ ᱠᱮᱜᱼᱟ᱾ ᱳ, ᱤᱧᱟᱹᱜ ᱟᱲᱟᱝ ᱮᱢ ᱟᱸᱡᱚᱢ ᱧᱟᱢ ᱠᱮᱫᱟ᱾ ᱟᱫᱚᱢ ᱱᱚᱛᱮᱢ ᱫᱟᱹᱲ ᱦᱮᱡ ᱮᱱᱟ᱾ ᱚᱦᱚ, ᱟᱢ ᱡᱩᱫᱤ ᱱᱤᱛᱚᱜ ᱵᱟᱢ ᱦᱮᱡ ᱠᱚᱜᱼᱟ, ᱜᱟᱯᱟ ᱛᱮᱫᱚ ᱪᱮᱫ ᱪᱚᱝ ᱤᱧ ᱥᱮᱭᱟ ᱠᱚᱜᱼᱟ, ᱱᱚᱸᱰᱮ ᱜᱤᱧ ᱜᱚᱡ ᱱᱟᱯᱚᱲ ᱠᱚᱜᱼᱟ᱾ ᱪᱮᱫ ᱠᱤᱱ ᱚᱫᱷᱟᱣ ᱠᱤᱫᱤᱧᱟ᱾ ᱚᱠᱚᱭ? ᱥᱩᱫᱷᱩ ᱵᱟᱨ ᱦᱚᱲ᱾ ᱵᱟᱨ ᱦᱚᱲ? ᱥᱩᱫᱷᱩ ᱵᱟᱨ ᱦᱚᱲ ᱟᱹᱠᱤᱱ᱾ ᱫᱩᱞᱟᱹᱲ ᱯᱟᱣᱟᱨ᱾ ᱤᱱᱠᱟᱹ ᱱᱤᱝᱠᱟᱹ ᱯᱟᱣᱟᱨ ᱫᱚ ᱵᱟᱝ ᱠᱟᱱᱟ᱾ ᱱᱚᱣᱟ ᱫᱚ ᱚᱱᱟ ᱫᱩᱞᱟᱹᱲ ᱯᱟᱣᱟᱨ ᱠᱟᱱᱟ, ᱵᱩᱡᱷᱟᱹᱣ? ᱮ ᱜᱚ, ᱩᱱᱠᱤᱱ ᱫᱚ ᱵᱟᱨ ᱦᱚᱲ ᱠᱤᱱ ᱛᱟᱦᱮᱸ ᱠᱟᱱᱟ᱾ ᱩᱱᱠᱤᱱᱟᱜ ᱫᱟᱲᱮ ᱫᱚ ᱰᱷᱮᱨ ᱜᱮᱭᱟ᱾ ᱦᱳᱭ, ᱦᱳᱭ᱾ ᱟᱨ ᱫᱩᱞᱟᱹᱲ ᱯᱟᱣᱟᱨ ᱦᱚᱸ ᱡᱟᱹᱥᱛᱤ ᱜᱮᱭᱟ᱾ ᱦᱳᱭ, ᱦᱳᱭ᱾ ᱚᱱᱟᱛᱤᱧ ᱢᱮᱛᱟᱢ ᱠᱟᱱᱟ, ᱢᱟᱱᱮ, ᱰᱷᱮᱨ ᱦᱚᱲ ᱥᱟᱞᱟᱜ ᱫᱚ ᱟᱞᱚᱢ ᱞᱟᱜᱟᱜᱼᱟ᱾ ᱟᱢ ᱡᱩᱫᱤ ᱢᱚᱬᱮ ᱦᱚᱲ ᱥᱟᱵ ᱠᱟᱛᱮᱢ ᱦᱮᱡ ᱠᱚᱜᱼᱟ, ᱛᱚᱵᱮ ᱩᱱᱠᱤᱱ ᱫᱚ ᱠᱤᱱ ᱫᱟᱲᱮ ᱠᱚᱜᱼᱟ᱾ ᱛᱚᱵᱮ ᱜᱟᱱ ᱠᱚᱜᱼᱟ ᱵᱟᱥᱮ᱾ ᱟᱫᱚ ᱤᱧᱤᱧ ᱵᱷᱟᱹᱵᱤᱭᱮᱫᱼᱟ ᱛᱟᱦᱮᱸᱫᱼᱟ ᱯᱟᱞᱮ ᱱᱩᱠᱤᱱᱟᱜ ᱯᱟᱣᱟᱨ ᱠᱚᱢ ᱜᱮᱭᱟ, ᱢᱮᱱᱠᱷᱟᱱ ᱠᱚᱨᱮᱱᱴ ᱯᱟᱣᱟᱨ ᱠᱷᱚᱱ ᱦᱚᱸ ᱵᱟᱹᱲᱛᱤ ᱜᱮ ᱛᱟᱠᱚᱣᱟ᱾ ᱫᱩᱞᱟᱹᱲ ᱫᱚ ᱟᱹᱰᱤ ᱡᱳᱨ ᱯᱟᱣᱟᱨ ᱛᱟᱠᱚᱣᱟ᱾ ᱤᱧᱤᱧ ᱵᱷᱟᱹᱵᱤᱭᱮᱫᱼᱟ ᱠᱩᱲᱤ ᱜᱤᱫᱽᱨᱟᱹ ᱫᱚ ᱯᱟᱞᱮ ᱟᱹᱰᱤ ᱥᱟᱱᱛᱚ ᱥᱤᱥᱴᱚ, ᱟᱹᱰᱤ ᱱᱚᱨᱚᱢ ᱜᱮᱭᱟᱭ ᱪᱮᱫ ᱪᱚ᱾ ᱩᱱᱤ ᱦᱚᱸ ᱱᱚᱝᱠᱟᱭ ᱚᱫᱷᱟᱣ ᱠᱤᱫᱤᱧᱟᱭ, ᱠᱷᱟᱹᱞᱤ ᱚᱱᱠᱟ ᱪᱮᱫ ᱤᱧ ᱞᱟᱹᱭᱟ, ᱵᱟᱝ ᱞᱟᱹᱭ ᱥᱟᱱᱟᱧ ᱠᱟᱱᱟ᱾ ᱟᱞᱚᱢ ᱚᱛᱟ ᱵᱟᱲᱟᱭᱤᱧᱟ ᱚᱱᱟ ᱠᱚᱨᱮ᱾ ᱦᱟᱹᱥᱩᱭ ᱢᱮᱭᱟ? ᱦᱟᱹᱥᱩ ᱠᱟᱱᱟ ᱟᱹᱰᱤ ᱡᱳᱨ᱾ ᱢᱤᱫᱴᱮᱱ ᱠᱟᱛᱷᱟᱧ ᱴᱷᱤᱠᱟᱹ ᱠᱮᱜᱼᱟ ᱜᱚ, ᱢᱤᱫᱴᱮᱱ ᱠᱟᱛᱷᱟ᱾ ᱡᱩᱫᱤ ᱮᱠᱞᱟ ᱠᱚᱨᱮ ᱡᱟᱦᱟᱸ ᱛᱤᱥᱚᱜ ᱱᱩᱠᱩ ᱫᱩᱞᱟᱹᱲᱤᱭᱟᱹ ᱠᱚᱢ ᱧᱟᱢ ᱠᱚᱣᱟ ᱥᱮ, ᱡᱩᱫᱤ ᱮᱠᱞᱟ ᱜᱮᱢ ᱛᱟᱦᱮᱱᱟ, ᱟᱞᱚᱢ ᱫᱷᱚᱢᱠᱟᱣ ᱠᱚᱣᱟ, ᱵᱟᱠᱷᱟᱡ ᱪᱷᱩᱨᱤ ᱠᱚᱠᱚ ᱥᱚᱵᱚᱜ ᱦᱚᱴᱚ ᱟᱢᱟ᱾ ᱤᱧ ᱫᱚ ᱵᱟᱹᱧ ᱫᱷᱚᱢᱠᱟᱣ ᱠᱚᱣᱟ, ᱟᱢ ᱜᱮᱛᱚ ᱦᱳᱭ, ᱫᱷᱚᱢᱠᱟᱣ᱾ ᱦᱳᱭ, ᱚᱱᱟ ᱠᱟᱛᱷᱟᱧ ᱞᱟᱹᱭ, ᱟᱫᱚᱧ ᱵᱷᱟᱹᱵᱤᱭᱮᱜᱼᱟ, ᱫᱷᱚᱢᱠᱟᱣ ᱞᱮᱠᱷᱟᱱ ᱯᱟᱞᱮ 2000 ᱜᱟᱱ ᱴᱟᱠᱟ ᱧᱟᱢᱚᱜᱼᱟ᱾ 5000ᱤᱧ ᱡᱩᱨᱤᱢᱟᱱᱟ ᱞᱮᱫ ᱠᱤᱱᱟ, 5 ᱴᱟᱠᱟ ᱦᱚᱸ ᱵᱟᱹᱠᱤᱱ ᱮᱢᱟᱫᱤᱧᱟ᱾ ᱞᱟᱥ ᱨᱮᱠᱤᱱ ᱯᱟᱦᱟᱨ ᱦᱚᱴᱚ ᱯᱟᱦᱟᱨ ᱠᱤᱧᱟ᱾ ᱚᱱᱟ ᱠᱷᱟᱹᱛᱤᱨ ᱡᱩᱫᱤᱢ ᱫᱷᱚᱢᱠᱟᱣ ᱠᱤᱱᱟ ᱥᱮ, ᱨᱟᱹᱜᱤ ᱟᱹᱠᱤᱱ ᱡᱩᱫᱤ, ᱵᱟᱹᱠᱤᱱ ᱟᱲᱟᱜ ᱟᱢᱟ᱾ ᱡᱩᱫᱤ ᱵᱟᱹᱲᱛᱤ ᱧᱚᱜ ᱞᱮ ᱛᱟᱦᱮᱸ ᱠᱚᱜ ᱠᱷᱟᱱ ᱫᱚ ᱜᱟᱱ ᱠᱚᱜᱼᱟ᱾ ᱪᱚᱞᱚ, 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 ᱪᱚᱞᱚ᱾ ᱤᱥ, ᱵᱟᱝ ᱜᱟᱱ ᱟᱠᱟᱱᱟ᱾ ᱫᱟᱹᱲ ᱠᱮᱜᱼᱟ ᱠᱤᱱ᱾ ᱚᱦᱚ ᱨᱮ᱾ ᱱᱚᱣᱟ ᱥᱟᱵ ᱢᱮ, ᱱᱚᱣᱟ ᱥᱟᱵ ᱢᱮ᱾ ᱚᱱᱟ ᱠᱚ ᱥᱟᱵ᱾ ᱪᱚᱞᱚ, ᱪᱚᱞᱚ᱾ ᱟᱸᱡᱚᱢ ᱞᱮᱵᱤᱱ ᱥᱮ᱾ ᱦᱮᱸ? ᱟᱪᱪᱷᱟ, ᱡᱚᱛᱚ ᱥᱮᱴᱟᱯ ᱡᱚᱛᱚ ᱨᱮᱰᱤ ᱛᱚ? ᱱᱚᱣᱟ ᱫᱚ ᱪᱮᱫ ᱞᱮᱠᱟᱢ ᱧᱮᱞᱮᱜᱼᱟ? ᱱᱚᱣᱟ ᱪᱮᱫ ᱞᱮᱠᱟᱢ ᱧᱮᱞᱮᱜᱼᱟ? ᱟᱪᱪᱷᱟ, ᱴᱷᱤᱠ ᱜᱮᱭᱟ᱾ ᱱᱚᱣᱟ ᱪᱮᱫ ᱞᱮᱠᱟ? ᱱᱚᱜᱼᱚᱭ ᱱᱚᱣᱟ ᱫᱚ ᱯᱩᱨᱟᱹ ᱥᱯᱤᱠᱟᱨ, ᱵᱞᱩᱴᱩᱛᱷ ᱥᱯᱤᱠᱟᱨ᱾ ᱦᱚᱸ, ᱦᱚᱸ, ᱛᱮᱦᱮᱧ ᱫᱚ ᱡᱮᱛᱠᱤ ᱦᱟᱸᱜ ᱡᱮ ᱟᱞᱵᱟᱢ ᱨᱮᱱᱟᱜ ᱡᱟᱦᱟᱸ ᱯᱟᱨᱴ ᱵᱟᱹᱠᱤ ᱦᱮᱱᱟᱜᱼᱟ, ᱦᱚᱸ᱾ ᱮᱱ ᱦᱤᱞᱳᱜ ᱡᱟᱦᱟᱸ ᱜᱮᱵᱚᱱ ᱠᱚᱨᱟᱣ ᱠᱟᱜ, ᱠᱚᱨᱟᱣ ᱠᱮᱜᱼᱟ᱾ ᱚᱱᱟ ᱦᱟᱸᱜ ᱱᱮᱠᱥᱴ ᱯᱟᱨᱴ ᱫᱚ ᱛᱮᱦᱮᱧ ᱫᱚ ᱦᱟᱸᱜ ᱮᱱ ᱦᱤᱞᱳᱜ ᱢᱟ ᱵᱟᱝ ᱜᱟᱱ ᱞᱮᱱᱟ, ᱱᱚᱣᱟ ᱛᱮ ᱦᱟᱸᱜ ᱱᱤᱛ ᱯᱞᱮᱜᱼᱟ, ᱢᱟᱱᱮ ᱥᱮᱨᱮᱧ ᱴᱟᱜ ᱵᱷᱟᱹᱜᱤ ᱟᱸᱡᱚᱢᱚᱜᱼᱟ᱾ ᱵᱷᱟᱹᱜᱤ ᱟᱸᱡᱚᱢᱚᱜᱼᱟ ᱥᱮ? ᱵᱷᱟᱹᱜᱤ ᱱᱚᱣᱟ ᱨᱮᱫᱚ ᱟᱸᱡᱚᱢᱚᱜᱼᱟ᱾ ᱴᱷᱤᱠ, ᱴᱷᱤᱠ, ᱴᱷᱤᱠ᱾ ᱱᱤᱭᱟᱹ ᱠᱷᱟᱱ ᱜᱮ ᱦᱟᱸᱜ ᱠᱟᱹᱢᱤ ᱪᱚᱲᱟᱜ ᱛᱟᱵᱚᱱᱟ᱾ ᱟᱪᱪᱷᱟ᱾ ᱦᱤᱨᱳᱭᱤᱱ ᱮ ᱥᱮᱴᱮᱨ ᱟᱠᱟᱱᱟ ᱛᱚ? ᱦᱤᱨᱳᱭᱤᱱ? ᱦᱳᱭ᱾ ᱟᱪᱪᱷᱟ, ᱟᱹᱵᱤᱱ ᱴᱷᱮᱱ ᱵᱟᱭ ᱥᱮᱴᱮᱨ ᱟᱠᱟᱱ ᱛᱮ? ᱤᱧ ᱢᱟᱧ ᱟᱹᱜᱩ ᱠᱮᱫᱮᱭᱟ, ᱟᱛᱨᱟ ᱦᱚᱨᱤᱧ ᱟᱹᱜᱩ ᱠᱮᱫᱮ ᱛᱮ ᱤᱧᱤᱧ ᱪᱟᱞᱟᱣ ᱮᱱᱟ ᱚᱸᱰᱮ᱾ ᱚᱸᱰᱮᱧ ᱪᱟᱞᱟᱣ ᱮᱱᱟ ᱚᱱᱟ ᱡᱤᱱᱤᱥ ᱯᱚᱛᱨᱚ ᱠᱚ ᱨᱮᱰᱤ ᱞᱟᱹᱜᱤᱫ ᱛᱮ᱾ ᱤᱧ ᱢᱮᱱᱮᱫ ᱯᱨᱚᱰᱭᱩᱥᱚᱨ ᱛᱟᱠᱚ ᱚᱲᱟᱜ ᱱᱟᱦᱟᱜ ᱥᱮᱴᱮᱨᱚᱜ ᱢᱮ᱾ ᱚᱸᱰᱮ ᱯᱨᱚᱰᱭᱩᱥᱚᱨ ᱞᱮᱠᱟ ᱦᱚᱸᱭᱟ ᱵᱟᱯᱮ ᱠᱷᱟᱹᱛᱤᱨᱤᱧ ᱠᱟᱱ ᱫᱚ᱾ ᱚᱸᱰᱮ ᱯᱨᱚᱰᱭᱩᱥᱚᱨ᱾ ᱟᱪᱪᱷᱟ, ᱜᱤᱫᱽᱨᱟᱹᱧ ᱟᱹᱜᱩ ᱦᱚᱴᱚ ᱟᱠᱟᱫ ᱠᱚᱣᱟ, ᱪᱷᱟᱴᱠᱟ ᱨᱤᱧ ᱛᱤᱸᱜᱩ ᱦᱚᱴᱚ ᱟᱠᱟᱫ ᱠᱚᱣᱟ᱾ ᱩᱱᱠᱩ ᱦᱚᱸ ᱚᱠᱚᱭ ᱦᱚᱸ ᱵᱟᱹᱱᱩᱜ ᱠᱚᱣᱟ᱾ ᱜᱮᱧᱡᱤ, ᱱᱚᱜᱼᱚ ᱱᱚᱣᱟ ᱢᱤᱫᱴᱮᱡ ᱴᱤ ᱥᱟᱨᱴ ᱦᱚᱨᱚᱜ ᱠᱟᱛᱮᱧ ᱫᱟᱬᱟᱭᱮᱫᱼᱟ ᱢᱮᱱᱛᱮ ᱪᱮᱫ ᱵᱟᱯᱮ ᱠᱷᱟᱹᱛᱤᱨᱤᱧ ᱠᱟᱱᱟ ᱥᱮ ᱪᱮᱫ? ᱦᱮᱸ? ᱟᱹᱵᱤᱱ ᱢᱤᱫᱴᱟᱝ ᱠᱟᱹᱢᱤ ᱵᱤᱱ᱾ ᱭᱟ, ᱯᱩᱭᱥᱟᱹ ᱫᱚ ᱦᱮᱱᱟᱜ ᱜᱮᱭᱟ ᱤᱧ ᱴᱷᱮᱡ᱾ ᱱᱤᱭᱟᱹ ᱯᱨᱚᱡᱮᱠᱴ ᱡᱟᱦᱟᱸ ᱪᱤᱠᱟᱹᱭᱮᱱᱟ, ᱪᱤᱠᱟᱹᱭᱮᱱᱟ᱾ ᱱᱮᱠᱥᱴ ᱯᱨᱚᱡᱮᱠᱴ ᱡᱚᱛᱚ ᱦᱚᱲ ᱠᱚ ᱠᱟᱹᱢᱤᱭᱟ, ᱵᱞᱮᱡᱟᱨ ᱦᱚᱨᱚᱜ ᱠᱟᱛᱮ ᱦᱤᱡᱩᱜ ᱵᱤᱱ᱾ ᱵᱞᱮᱡᱟᱨ? ᱮᱠᱫᱚᱢ ᱵᱞᱮᱡᱟᱨ ᱦᱚᱨᱚᱜ ᱠᱟᱛᱮ᱾ ᱟᱹᱵᱤᱱ ᱱᱚᱣᱟ ᱴᱤ ᱥᱟᱨᱴ ᱛᱮ ᱵᱟᱠᱚ ᱠᱷᱟᱹᱛᱤᱨ ᱟᱹᱵᱤᱱ ᱠᱟᱱᱟ᱾ ᱛᱤᱱᱟᱹᱜ ᱫᱟᱢ ᱭᱟ ᱱᱚᱣᱟ ᱠᱚᱫᱚ? ᱱᱚᱣᱟ ᱢᱟ ᱟᱹᱞᱤᱧ 2000 ᱛᱮᱞᱤᱧ ᱟᱹᱜᱩ ᱟᱠᱟᱫᱼᱟ, ᱥᱚᱥᱛᱟ ᱥᱩᱱᱫᱚᱨ ᱢᱚᱡᱽ ᱵᱚ᱾ 2000? ᱟᱨ ᱡᱩᱫᱤ ᱟᱹᱵᱤᱱ ᱫᱚ 200 ᱠᱚᱛᱮ ᱵᱟᱝ ᱧᱟᱢᱚᱜᱼᱟ? ᱭᱟ, 200 ᱛᱮᱫᱚ ᱵᱞᱮᱡᱟᱨ ᱫᱚ ᱵᱟᱭ ᱧᱟᱢᱚᱜᱼᱟ᱾ ᱯᱮᱱᱴ ᱧᱟᱢᱚᱜᱼᱟ ᱵᱷᱟᱭ᱾ ᱯᱮᱱᱴ ᱧᱟᱢᱚᱜᱼᱟ, ᱠᱷᱟᱹᱞᱤ ᱟᱱᱰᱟᱨ ᱯᱮᱱᱴ ᱛᱮᱫ ᱧᱟᱢᱚᱜᱼᱟ᱾ ᱟᱱᱰᱟᱨ ᱯᱮᱱᱴ ᱥᱩᱢᱩᱝ᱾ ᱟᱱᱰᱟᱨ ᱯᱮᱱᱴ ᱥᱩᱢᱩᱝ᱾ ᱟᱪᱪᱷᱟ᱾ ᱵᱞᱮᱡᱟᱨ ᱠᱚᱫᱚ ᱟᱹᱵᱤᱱ ᱫᱚ ᱯᱨᱚᱰᱭᱩᱥᱟᱨ ᱦᱤᱥᱟᱹᱵ ᱛᱮᱫᱚ 8000, 10,000 ᱢᱤᱫᱴᱟᱝ ᱜᱮ᱾ ᱴᱷᱤᱠ ᱜᱮᱭᱟ, ᱞᱳᱱ ᱠᱟᱛᱮ ᱨᱮᱦᱚᱸ ᱞᱤᱧ ᱟᱹᱜᱩᱭᱟ᱾ ᱴᱷᱤᱠ, ᱴᱷᱤᱠ, ᱴᱷᱤᱠ᱾ ᱤᱱᱟᱹ ᱠᱷᱟᱱ ᱫᱚ, ᱟᱪᱪᱷᱟ, ᱩᱱᱠᱩ ᱜᱤᱫᱽᱨᱟᱹ ᱡᱚ ᱵᱟᱠᱚ ᱥᱮᱴᱮᱨ ᱠᱟᱱᱟ, ᱟᱢ ᱧᱮᱞ ᱠᱚᱢ ᱥᱮ᱾ ᱛᱟᱦᱞᱮ ᱚᱱᱟ ᱟᱯᱮᱭᱟᱜ ᱪᱷᱟᱴᱠᱟ ᱨᱮ ᱛᱤᱸᱜᱩ ᱦᱚᱴᱚ ᱠᱟᱛᱮᱱ ᱯᱟᱨᱟ ᱤᱧᱤᱧ ᱪᱟᱞᱟᱣ ᱮᱱᱟ᱾ ᱛᱟᱦᱞᱮ ᱞᱳᱠᱮᱥᱚᱱ ᱧᱮᱧᱮᱞ ᱠᱚ ᱪᱟᱞᱟᱣ ᱠᱟᱱᱟ, ᱚᱱᱛᱮ ᱧᱮᱞ ᱟᱹᱜᱩ ᱠᱚᱢ ᱥᱮ᱾ ᱧᱮᱞ ᱟᱹᱜᱩ ᱠᱚᱢ ᱫᱮ᱾ ᱫᱚ ᱱᱚᱛᱮ ᱨᱤᱧ ᱛᱤᱸᱜᱩ ᱦᱟᱛᱟᱲᱚᱜ ᱠᱟᱱᱟ᱾ ᱟᱢ ᱢᱤᱫᱴᱟᱝ ᱠᱟᱹᱢᱤ ᱢᱮ, ᱤᱧ ᱫᱚ ᱦᱤᱨᱳᱭᱤᱱ ᱦᱚᱸ ᱯᱟᱞᱮ ᱚᱱᱛᱮ ᱜᱮ ᱪᱟᱞᱟᱣ ᱠᱟᱱᱟ᱾ ᱜᱤᱫᱽᱨᱟᱹ ᱫᱚ ᱚᱠᱟᱨᱮ ᱪᱮᱫ ᱠᱚ ᱪᱤᱠᱟᱹᱭᱟ ᱪᱷᱟᱲᱚ, ᱩᱱᱠᱩ ᱜᱤᱫᱽᱨᱟᱹ ᱵᱟᱝ ᱨᱮᱦᱚᱸ ᱟᱵᱚ ᱯᱨᱚᱡᱮᱠᱴ ᱵᱚ ᱠᱟᱹᱢᱤ ᱫᱟᱲᱮᱭᱟᱜᱼᱟ᱾ ᱮᱠᱮᱱ ᱦᱤᱨᱳᱭᱤᱱ ᱫᱚᱨᱠᱟᱨ᱾ ᱴᱷᱤᱠ ᱜᱮᱭᱟ, ᱤᱧ ᱦᱟᱱᱟ ᱟᱵᱚᱣᱟᱜ ᱞᱳᱠᱮᱥᱚᱱ ᱨᱤᱧ ᱪᱟᱞᱟᱜ ᱠᱟᱱᱟ᱾ ᱴᱷᱤᱠ ᱜᱮᱭᱟ, ᱟᱵᱤᱱ ᱞᱳᱠᱮᱥᱚᱱ ᱪᱟᱞᱟᱜ ᱵᱤᱱ, ᱤᱧ ᱱᱩᱠᱩ ᱜᱤᱫᱽᱨᱟᱹ ᱠᱚ ᱦᱤᱨᱳᱭᱤᱱ ᱠᱚ ᱤᱫᱤ ᱠᱟᱛᱮᱧ ᱪᱟᱞᱟᱜ ᱠᱟᱱᱟ᱾ ᱣᱟᱣ, ᱟᱹᱰᱤ ᱪᱮᱦᱨᱟ ᱧᱮᱞᱚᱜ ᱠᱟᱱᱟ ᱱᱚᱣᱟ ᱡᱟᱭᱜᱟ, ᱟᱹᱰᱤ ᱵᱤᱭᱩᱴᱤᱯᱷᱩᱞ᱾ ᱤᱧ ᱢᱳᱵᱟᱭᱤᱞ ᱦᱚᱸ ᱵᱟᱹᱧ ᱟᱹᱜᱩ ᱛᱚᱨᱟ ᱞᱮᱜᱼᱟ, ᱵᱟᱠᱷᱟᱱ ᱫᱚ ᱦᱩᱱᱟᱹᱝ ᱥᱮᱞᱯᱷᱤ ᱠᱚᱜᱼᱟ ᱦᱩᱱᱟᱹᱝ, ᱰᱤᱯᱤ ᱠᱚᱨᱮ ᱦᱩᱱᱟᱹᱝ ᱫᱚᱦᱚ ᱠᱮᱛᱤᱧᱟ ᱦᱩᱱᱟᱹᱝ᱾ ᱮᱭ ᱦᱤᱨᱳᱭᱤᱱ, ᱦᱟᱸᱰᱮ ᱪᱮᱠᱟᱢ ᱰᱷᱟᱞ ᱟᱠᱟᱱᱟ ᱢᱟᱥᱮ? ᱱᱚᱣᱟ ᱢᱟᱫ ᱫᱟᱨᱮ ᱥᱟᱵ ᱠᱟᱛᱮᱢ ᱞᱟᱹᱴᱤᱡ ᱟᱠᱟᱱᱟ᱾ ᱦᱟᱱᱛᱮ ᱨᱮ ᱯᱨᱚᱰᱭᱩᱥᱟᱨ ᱚᱠᱟ ᱞᱮᱠᱟ, ᱢᱟᱱᱮ, ᱵᱚᱦᱚᱜ ᱪᱮᱛᱟᱱ ᱨᱮ ᱨᱟᱹᱜᱤ ᱛᱟᱭ ᱨᱟᱠᱟᱵ ᱟᱠᱟᱱᱟ᱾ ᱟᱢ ᱫᱚ ᱱᱚᱜᱼᱚ ᱱᱚᱰᱮ ᱢᱟᱥᱮᱢ ᱞᱟᱹᱴᱤᱡ ᱟᱠᱟᱱᱟ, ᱦᱮᱸ? ᱟᱪᱪᱷᱟ, ᱧᱮᱞ ᱵᱤᱱ ᱥᱮ, ᱱᱚᱣᱟ ᱞᱳᱠᱮᱥᱚᱱ ᱪᱮᱫ ᱞᱮᱠᱟ ᱧᱮᱞᱚᱜ ᱠᱟᱱᱟ? ᱱᱚᱣᱟ ᱞᱳᱠᱮᱥᱚᱱ ᱟᱹᱰᱤ ᱪᱮᱦᱨᱟ ᱧᱮᱞᱚᱜ ᱠᱟᱱᱟ ᱥᱮ? ᱭᱟ, ᱵᱷᱟᱹᱜᱤ ᱜᱮᱛᱚ ᱧᱮᱞᱚᱜ ᱠᱟᱱᱟ ᱱᱚᱰᱮ ᱢᱟ, ᱦᱮᱸ? ᱟᱵᱚᱭᱤᱡ ᱩᱱᱤ ᱴᱩᱨᱟᱹ ᱯᱨᱚᱰᱭᱩᱥᱟᱨ ᱦᱟᱱᱮ ᱚᱠᱟ ᱨᱟᱺᱰᱤ ᱵᱩᱰᱷᱤᱭᱟᱜ ᱢᱟᱲ ᱜᱷᱟᱹᱴᱤ ᱨᱮ ᱥᱩᱴᱤᱝ ᱮ ᱢᱮᱱᱮᱜᱼᱟᱭ᱾ ᱟᱪᱪᱷᱟ, ᱵᱷᱩᱛ ᱠᱚᱫᱚ ᱡᱩᱫᱤ ᱥᱟᱭᱤᱰ ᱰᱮᱱᱥᱚᱨ ᱠᱚ ᱢᱮᱥᱟᱜᱼᱟ, ᱟᱵᱚᱣᱟᱜ ᱚᱵᱚᱥᱛᱟ ᱛᱟᱦᱮᱱᱟ ᱛᱚ? ᱚᱱᱟ ᱜᱮᱛᱚ᱾ ᱵᱟᱝᱟ, ᱟᱹᱵᱤᱱ ᱱᱚᱰᱮ ᱵᱤᱱ ᱪᱩᱡᱽ ᱟᱠᱟᱫᱼᱟ ᱢᱟᱱᱮ ᱫᱚ ᱱᱚᱰᱮ ᱜᱮ ᱥᱤᱞᱮᱠᱥᱚᱱ ᱫᱚ᱾ ᱱᱚᱰᱮ ᱜᱮᱵᱚ ᱞᱳᱠᱮᱥᱚᱱᱟ, ᱱᱚᱰᱮ ᱜᱮ ᱥᱩᱴᱤᱝ ᱫᱚ ᱦᱩᱭᱩᱜᱼᱟ᱾ ᱚ ᱜᱚᱝᱠᱮ, ᱯᱨᱚᱰᱭᱩᱥᱟᱨ ᱜᱚᱝᱠᱮ, ᱱᱟᱛᱮ, ᱱᱟᱛᱮ, ᱱᱟᱛᱮ ᱦᱤᱡᱩᱜ ᱵᱤᱱ, ᱱᱟᱛᱮ᱾ ᱱᱚᱜᱼᱚ ᱱᱚᱛᱮ ᱨᱮ ᱵᱮᱥ ᱞᱳᱠᱮᱥᱚᱱ ᱢᱮᱱᱟᱜᱼᱟ, ᱟᱹᱵᱤᱱ ᱮᱴᱟᱜ ᱥᱮᱱ ᱵᱤᱱ ᱥᱚᱵᱚᱜ ᱥᱮᱱᱚᱜ ᱠᱟᱱᱟ᱾ ᱱᱟᱛᱮ ᱦᱤᱡᱩᱜ ᱵᱤᱱ, ᱱᱟᱛᱮ ᱦᱤᱡᱩᱜ ᱵᱤᱱ, ᱫᱮᱞᱟ᱾ ᱟᱪᱪᱷᱟ, ᱱᱚᱜᱼᱚ ᱱᱚᱛᱮ ᱨᱮ ᱥᱮ ᱚᱠᱟ ᱥᱮᱫ ᱨᱮᱵᱤᱱ ᱱᱚᱛᱮ ᱨᱮᱵᱚ ᱠᱚᱨᱟᱣᱟ᱾ ᱟᱹᱵᱤᱱ ᱢᱟ ᱦᱟᱱᱮ ᱨᱟᱺᱰᱤ ᱵᱩᱰᱷᱤ ᱢᱟᱲ ᱜᱷᱟᱹᱴᱤ ᱵᱤᱱ ᱪᱟᱞᱟᱣ ᱟᱠᱟᱱᱟ᱾ ᱱᱚᱣᱟ ᱡᱟᱭᱜᱟ ᱠᱚᱭᱚᱜ ᱵᱤᱱ ᱥᱮ, ᱱᱚᱣᱟ ᱥᱟᱹᱨᱤ ᱡᱟᱭᱜᱟ᱾ ᱠᱟᱛᱷᱟ ᱜᱮ, ᱨᱟᱺᱰᱤ ᱵᱩᱰᱷᱤ ᱢᱟᱲ ᱜᱷᱟᱹᱴᱤ ᱨᱮᱫᱚ ᱟᱫᱚ ᱴᱟᱴᱠᱟ ᱜᱮ ᱵᱷᱩᱛ ᱠᱚᱠᱚ ᱰᱮᱱᱥ ᱢᱮᱥᱟᱜᱼᱟ ᱵᱟᱥᱮ? ᱰᱮᱱᱥ ᱢᱮᱥᱟᱜ ᱠᱚ ᱢᱟᱱᱮ ᱥᱟᱭᱤᱰ ᱰᱮᱱᱥᱚᱨ ᱩᱱᱠᱩ ᱠᱚ ᱥᱟᱭᱤᱰ ᱰᱮᱱᱥᱚᱨ ᱠᱚ ᱵᱟᱢ ᱴᱷᱤᱠᱟᱹ ᱫᱟᱲᱮᱭᱟᱜᱼᱟ᱾ ᱢᱚᱴᱮ ᱵᱟᱢ ᱴᱷᱤᱠᱟᱹ ᱫᱟᱲᱮᱭᱟᱜᱼᱟ ᱯᱩᱨᱟᱹ᱾ ᱥᱟᱹᱨᱤ, ᱱᱚᱜᱼᱚ ᱱᱟ ᱞᱳᱠᱮᱥᱚᱱ ᱫᱚ ᱚᱵᱚᱥᱥᱚ ᱴᱷᱤᱠ ᱜᱮ ᱧᱮᱞᱚᱜ ᱠᱟᱱᱟ ᱵᱟᱝ? ᱯᱩᱨᱟᱹ ᱮᱠᱫᱚᱢ ᱮᱠ ᱱᱚᱢᱵᱚᱨ᱾ ᱟᱹᱰᱤ ᱵᱮᱥ᱾ ᱴᱷᱤᱠ ᱜᱮᱭᱟ ᱥᱮ? ᱜᱟᱱᱚᱜᱼᱟ, ᱜᱟᱱᱚᱜᱼᱟ᱾ ᱮᱠᱫᱚᱢ ᱴᱷᱤᱠ ᱜᱮᱭᱟ ᱥᱮ? ᱜᱟᱱᱚᱜᱼᱟ, ᱥᱴᱟᱨᱴ ᱟᱵᱚᱱ᱾ ᱟᱪᱪᱷᱟ᱾ ᱚᱠᱟᱭ ᱱᱟ ᱠᱚ ᱩᱱᱠᱩ ᱜᱨᱩᱯ, ᱰᱮᱱᱥ ᱜᱨᱩᱯ? ᱚᱠᱚᱭ, ᱚᱠᱚᱭ? ᱰᱮᱱᱥ ᱜᱨᱩᱯ ᱜᱤᱫᱽᱨᱟᱹ? ᱦᱮᱸ? ᱩᱱᱠᱩ ᱯᱨᱟᱭ ᱟᱹᱵᱤᱱ ᱪᱮᱫ ᱦᱟᱺᱰᱤ ᱵᱟᱹᱴᱤ ᱛᱮ ᱪᱮᱛᱟ ᱩᱱᱠᱩ ᱵᱤᱱ ᱟᱹᱜᱩ ᱞᱮᱫ ᱠᱚᱣᱟ? ᱦᱟᱺᱰᱤ ᱵᱟᱹᱴᱤ ᱛᱮ? ᱦᱳᱭ, ᱦᱟᱺᱰᱤ ᱵᱟᱹᱴᱤ, ᱦᱟᱺᱰᱤ ᱵᱟᱹᱴᱤ ᱵᱤᱱ ᱦᱟᱺᱰᱤ ᱮᱢ ᱠᱟᱛᱷᱟᱧ ᱢᱮᱛᱟᱜ ᱠᱚ ᱛᱟᱦᱮᱸᱫ᱾ ᱦᱳᱭ, ᱚᱱᱟ ᱢᱮᱛᱟᱜ ᱠᱚᱣᱟᱧ, ᱦᱟᱺᱰᱤ ᱦᱟᱸᱜ ᱤᱧ ᱮᱢᱟ ᱯᱮᱭᱟ 5 ᱴᱟᱠᱟ ᱠᱟᱛᱮ, ᱦᱤᱡᱩᱜ ᱯᱮ ᱮᱱᱮᱡ ᱜᱚᱫ ᱠᱟᱜ ᱯᱮ᱾ ᱭᱟ ᱠᱚ ᱪᱟᱞᱟᱣ ᱞᱮᱱᱟ, ᱢᱤᱫ ᱦᱚᱲ ᱢᱮᱨᱚᱢ ᱜᱩᱯᱤ ᱪᱟᱞᱟᱣ, ᱰᱟᱹᱝᱨᱤ ᱜᱩᱯᱤ ᱢᱤᱫ ᱦᱚᱲ, ᱢᱤᱫ ᱦᱚᱲ ᱦᱩᱲᱩ ᱤᱫᱤᱭᱮᱫ ᱛᱟᱦᱮᱸᱫ, ᱦᱩᱲᱩ ᱦᱩᱲᱩ᱾ ᱦᱚᱞᱚ ᱛᱮ᱾ ᱚᱱᱠᱟ, ᱦᱳᱭ᱾ ᱟᱨᱦᱚᱸ ᱢᱤᱫ ᱦᱚᱲ ᱫᱚ ᱯᱟᱠᱟ ᱠᱟᱹᱢᱤ ᱥᱮᱱᱚᱜ ᱠᱟᱱᱟ, ᱢᱮᱛᱟ ᱠᱚᱣᱟᱧ, "ᱭᱟ, ᱦᱟᱺᱰᱤ ᱠᱤᱨᱤᱧ ᱟᱯᱮᱭᱟ, ᱦᱤᱡᱩᱜ ᱯᱮ᱾" ᱢᱮᱱᱠᱷᱟᱱ ᱵᱟᱠᱚ ᱦᱮᱡ ᱞᱮᱱᱟ, ᱪᱮᱫ ᱮᱢ ᱢᱮᱛᱟ ᱠᱚᱣᱟ? ᱩᱱᱠᱩ ᱡᱚᱛᱚ ᱢᱮᱱᱟᱜ ᱠᱚ ᱯᱩᱭᱥᱟᱹ, ᱯᱩᱭᱥᱟᱹ ᱠᱷᱟᱹᱛᱤᱨ ᱛᱮ ᱩᱱᱠᱩ ᱫᱚᱠᱚ ᱩᱴᱷᱟᱹᱣ ᱮᱱᱟ᱾ ᱴᱷᱤᱠ ᱜᱮᱭᱟ᱾ ᱟᱪᱪᱷᱟ, ᱚᱱᱟ ᱡᱟᱦᱟᱸ ᱟᱠᱟᱱ ᱜᱮ ᱰᱩᱭᱮᱴ ᱛᱮ ᱨᱮᱦᱚᱸ ᱥᱤᱱ ᱵᱚ ᱯᱟᱨᱚᱢᱟ᱾ ᱛᱮᱦᱮᱧ ᱡᱟᱦᱟᱸ ᱞᱮᱠᱟ ᱨᱮ ᱠᱚᱢᱯᱞᱤᱴ ᱟᱵᱚ, ᱦᱮᱸ ᱪᱮ? ᱦᱮᱸ᱾ ᱟᱨ ᱵᱟᱠᱷᱟᱱ ᱡᱟᱹᱥᱛᱤ ᱫᱤᱱ ᱞᱮᱠᱷᱟᱱ ᱡᱟᱹᱥᱛᱤ ᱯᱩᱭᱥᱟᱹ ᱱᱟᱦᱟᱜ ᱞᱤᱧ ᱦᱟᱛᱟᱣᱟ᱾ ᱦᱤᱨᱳ ᱜᱤᱧ ᱠᱚᱭᱚᱜ ᱮ ᱠᱟᱱ, ᱦᱤᱨᱳ᱾ ᱟᱫᱚ ᱦᱤᱨᱳ ᱦᱚᱦᱚᱣᱟᱭ ᱵᱤᱱ ᱫᱮ, ᱯᱷᱳᱱᱟᱭ ᱵᱤᱱ ᱫᱮ, ᱯᱷᱳᱱᱟᱭ ᱵᱤᱱ᱾ ᱦᱤᱨᱳ ᱵᱟᱭ ᱦᱤᱡᱩᱜᱼᱟ ᱪᱮᱫ ᱪᱚᱝ᱾ ᱵᱟᱭ ᱦᱤᱡᱩᱜᱼᱟ ᱢᱟᱱᱮ? ᱚᱠᱛᱚ ᱯᱚᱞᱚᱢ ᱮᱱᱟ, ᱩᱱᱤ ᱴᱟᱭᱤᱢ ᱤᱧ ᱮᱢᱟᱫᱮ ᱛᱟᱦᱮᱸᱫ᱾ ᱛᱟᱨ ᱢᱟᱱᱮ ᱩᱱᱤ ᱵᱟᱭ ᱦᱤᱡᱩᱜᱼᱟ? ᱦᱮᱸ? ᱛᱟᱞᱟ ᱜᱷᱚᱱᱴᱟ ᱯᱚᱞᱚᱢᱮᱱ ᱜᱮᱭᱟ᱾ ᱩᱱᱤ ᱢᱤᱫᱴᱟᱝ ᱠᱚᱱᱰᱤᱥᱚᱱ ᱞᱮᱫᱼᱟ᱾ ᱠᱚᱱᱰᱤᱥᱚᱱ? ᱠᱚᱱᱰᱤᱥᱚᱱ ᱞᱮᱫᱼᱟ, ᱩᱱᱤ ᱫᱚ ᱯᱟᱠᱟ ᱢᱤᱥᱛᱨᱤ ᱵᱟᱞᱟ ᱠᱟᱱᱟ᱾ ᱟᱞᱮ ᱟᱹᱛᱩ ᱠᱷᱟᱨᱯᱟ ᱵᱩᱡᱷᱟᱹᱣ᱾ ᱳᱦᱳ! ᱯᱟᱠᱟ ᱢᱤᱥᱛᱨᱤ ᱵᱟᱞᱟ ᱠᱟᱱᱟᱭ, ᱫᱤᱱᱮ ᱪᱟᱞᱟᱜ ᱠᱟᱱᱟᱭ, 350 ᱧᱟᱢᱮᱜᱼᱟᱭ᱾ ᱦᱮᱸ᱾ 350 ᱴᱟᱠᱟ᱾ 350 ᱴᱟᱠᱟ᱾ ᱟᱫᱚᱧ ᱢᱮᱛᱟ ᱫᱮᱭᱟ, "ᱦᱤᱡᱩᱜ ᱢᱮ, ᱦᱤᱨᱳ ᱧᱚᱜᱚᱜ ᱟᱢ, 200 ᱴᱟᱠᱟᱧ ᱮᱢᱟᱢᱟ᱾" ᱩᱱᱤ ᱞᱟᱹᱭᱮᱫ ᱛᱟᱦᱮᱸᱜ, "ᱱᱤᱱᱟᱹᱜ ᱴᱟᱭᱤᱢ ᱨᱮᱧ ᱥᱮᱴᱮᱨᱚᱜ ᱠᱷᱟᱱ ᱫᱚ ᱦᱟᱸᱜ ᱵᱷᱟᱹᱵᱤ ᱢᱮᱧ ᱨᱮᱵᱮᱱ ᱟᱠᱟᱱᱟ, ᱡᱩᱫᱤ ᱵᱟᱹᱧ ᱥᱮᱴᱮᱨᱚᱜᱼᱟ ᱚᱱᱟ ᱚᱠᱛᱚ ᱨᱮ, ᱛᱚᱵᱮ ᱵᱷᱟᱹᱵᱤ ᱢᱮ ᱵᱟᱹᱧ ᱨᱮᱵᱮᱱ ᱟᱠᱟᱱᱟ᱾" ᱮᱱᱠᱷᱟᱱ ᱱᱤᱛᱚᱜ ᱪᱮᱫ ᱵᱚ ᱪᱤᱠᱟᱹᱭᱟ? ᱛᱚᱵᱮ ᱵᱟᱭ ᱥᱮᱴᱮᱨ ᱟᱠᱟᱱᱟ, ᱢᱟᱱᱮ ᱵᱟᱭ ᱨᱮᱵᱮᱱ ᱟᱠᱟᱱᱟ, ᱪᱮᱫ ᱪᱤᱠᱟᱹᱭᱟ? ᱠᱟᱹᱢᱤ ᱢᱟ ᱪᱚᱲᱟᱣ ᱦᱩᱭᱩᱜᱼᱟ᱾ ᱪᱚᱞᱚ, ᱛᱮᱦᱮᱧ ᱫᱚ ᱠᱮᱱᱥᱮᱞ᱾ ᱠᱮᱱᱥᱮᱞ? ᱠᱮᱱᱥᱮᱞ ᱠᱷᱟᱱ ᱜᱟᱯᱟ ᱵᱤᱱ ᱦᱮᱡ ᱫᱟᱲᱮᱭᱟᱜᱼᱟ᱾ ᱜᱟᱯᱟ ᱫᱚ ᱪᱤᱠᱟᱹ ᱛᱮᱞᱤᱧ ᱦᱤᱡᱩᱜᱼᱟ ᱩᱱᱟᱹᱜ ᱥᱟᱲᱮ ᱨᱮᱫᱚ? ᱟᱨᱦᱚᱸ ᱮᱴᱟᱜ ᱯᱨᱳᱜᱨᱟᱢ ᱢᱮᱱᱟᱜ ᱛᱟᱹᱞᱤᱧᱟ ᱥᱮ᱾ ᱮᱴᱟᱜ ᱯᱨᱳᱜᱨᱟᱢ? ᱟᱫᱚ? ᱛᱮᱦᱮᱧᱟᱜ ᱠᱟᱹᱢᱤ ᱵᱟᱝ ᱦᱩᱭᱩᱜ, ᱢᱟᱱᱮ ᱜᱟᱯᱟ ᱦᱮᱡ ᱦᱩᱭᱩᱜᱼᱟ ᱥᱮ? ᱟᱫᱚ ᱜᱟᱯᱟᱢ ᱦᱤᱡᱩᱜᱼᱟ, ᱟᱫᱚ ᱜᱟᱯᱟ ᱫᱚ ᱮᱴᱟᱜ ᱯᱨᱳᱜᱨᱟᱢ ᱚᱸᱰᱮ ᱫᱚ ᱵᱩᱠᱤᱝ ᱴᱷᱤᱠ ᱟᱠᱟᱱ ᱛᱟᱹᱞᱤᱧᱟ ᱥᱮ᱾ ᱜᱟᱯᱟ ᱫᱚ ᱦᱮᱡ ᱵᱟᱭ ᱜᱟᱱᱚᱜᱼᱟ᱾ ᱛᱚᱵᱮ ᱫᱚ ᱛᱮᱦᱮᱧ ᱜᱮ ᱠᱚᱨᱟᱣ ᱦᱩᱭᱩᱜᱼᱟ ᱡᱟᱦᱟᱸ ᱞᱮᱠᱟ ᱨᱮ᱾ ᱡᱟᱦᱟᱸ ᱞᱮᱠᱟ ᱨᱮ ᱦᱤᱨᱳ ᱵᱟᱹᱪᱩᱜ, ᱪᱤᱠᱟᱹ ᱛᱮᱵᱚ ᱠᱚᱨᱟᱣᱟ? ᱠᱟᱹᱢᱤᱭᱟᱵᱚᱱ, ᱦᱤᱨᱳ ᱢᱮ᱾ ᱤᱧᱤᱧ ᱦᱤᱨᱳ? ᱦᱚᱸ, ᱦᱤᱨᱳ ᱢᱮ᱾ ᱦᱤᱨᱳ ᱢᱮ, ᱟᱢ ᱮᱱᱮᱡ ᱮᱢ ᱪᱮᱫ ᱟᱠᱚ ᱠᱟᱱᱟ, ᱰᱟᱭᱨᱮᱠᱥᱚᱱ ᱮᱢ, ᱛᱚᱵᱮ ᱟᱫᱚ ᱵᱟᱢ ᱦᱤᱨᱳ ᱫᱟᱲᱮᱭᱟᱜᱼᱟ᱾ ᱦᱤᱨᱳ ᱢᱮ᱾ ᱦᱤᱨᱳ ᱟᱹᱧ ᱫᱚ, ᱚᱱᱟ ᱫᱚ ᱴᱷᱤᱠ ᱠᱟᱛᱷᱟ᱾ ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱡᱤᱱᱤᱥ ᱦᱩᱭᱩᱜ ᱠᱟᱱᱟ, ᱱᱩᱭ ᱠᱩᱲᱤᱴᱟ ᱡᱩᱫᱤ ᱛᱮᱦᱮᱧᱮ ᱪᱟᱞᱟᱜᱼᱟ, ᱟᱪᱪᱷᱟ, ᱯᱩᱭᱥᱟᱹ ᱵᱟᱹᱧ ᱮᱢᱟᱢ ᱠᱷᱟᱱ ᱜᱟᱱᱚᱜᱼᱟ? ᱤᱧ ᱫᱚ ᱯᱩᱭᱥᱟᱹᱧ ᱤᱫᱤ ᱫᱚ᱾ ᱯᱩᱭᱥᱟᱹᱢ ᱤᱫᱤᱭ ᱜᱮᱭᱟ? ᱟᱫᱚ ᱵᱟᱝ᱾ ᱵᱟᱢ ᱮᱱᱮᱡ ᱨᱮᱦᱚᱸᱢ ᱤᱫᱤᱭ ᱜᱮᱭᱟ ᱵᱟᱝ? ᱤᱧ ᱫᱩᱧ ᱤᱫᱤ ᱜᱮᱭᱟ, ᱦᱚᱦᱚ ᱠᱟᱣᱫᱤᱧᱟ ᱯᱮ᱾ ᱵᱟᱭ ᱮᱱᱮᱡ ᱨᱮᱦᱚᱸ ᱤᱫᱤᱭᱟ᱾ ᱟᱪᱪᱷᱟ, ᱟᱢ ᱡᱩᱫᱤ ᱱᱚᱰᱮ ᱪᱮᱫ ᱦᱚᱸ ᱵᱟᱝ ᱜᱟᱱᱚᱜᱼᱟ, ᱪᱟᱞᱟᱜ ᱟᱢ, ᱟᱢ ᱦᱚᱸ ᱪᱟᱞᱟᱜ ᱡᱚᱠᱷᱚᱱ ᱮᱢ ᱠᱚᱭᱤᱧ ᱛᱮ ᱯᱩᱭᱥᱟᱹ᱾ ᱟᱫᱚ ᱪᱮᱫ ᱤᱧ ᱟᱲᱟᱜ ᱟᱢ ᱛᱮ? ᱤᱧ ᱯᱮᱨᱟᱢ ᱦᱚᱦᱚ ᱟᱹᱜᱩ ᱠᱤᱫᱤᱧᱟ᱾ ᱦᱮᱸ? ᱦᱚᱦᱚ ᱟᱹᱜᱩ ᱠᱤᱫᱤᱧᱟᱢ ᱠᱟᱹᱢᱤ ᱠᱷᱟᱹᱛᱤᱨ ᱛᱮ, ᱮᱴᱟᱜ ᱠᱟᱹᱢᱤ ᱵᱚᱱᱫ ᱠᱟᱛᱮ ᱛᱚᱵᱮ ᱯᱩᱭᱥᱟᱹ ᱢᱟᱵᱤᱱ ᱤᱫᱤᱭ ᱜᱮᱭᱟ᱾ ᱦᱚᱸ, ᱤᱫᱤᱭᱟᱞᱤᱧ᱾ ᱛᱚᱵᱮ ᱪᱮᱫᱟᱜ ᱵᱟᱵᱤᱱ, ᱟᱹᱵᱤᱱ ᱜᱮ ᱠᱚᱨᱟᱣ ᱵᱤᱱ ᱯᱷᱟᱭᱱᱟᱞ᱾ ᱪᱚᱞᱚ᱾ ᱡᱩᱫᱤ ᱟᱹᱞᱤᱧ ᱞᱤᱧ ᱠᱚᱨᱟᱣᱟ ᱢᱤᱫᱴᱟᱝ ᱠᱚᱱᱰᱤᱥᱚᱱ, ᱤᱧ ᱮᱠᱥᱴᱨᱟ ᱪᱟᱨᱡᱽ ᱞᱤᱧ ᱤᱫᱤᱭᱟ᱾ ᱰᱤᱨᱮᱠᱴᱚᱨ ᱤᱧ, ᱠᱳᱨᱤᱭᱳᱜᱨᱟᱯᱷᱟᱨ ᱤᱧ, ᱦᱤᱨᱳ ᱦᱚᱸ ᱤᱧ᱾ ᱦᱳᱭ, 10 ᱴᱟᱠᱟ ᱵᱟᱹᱲᱛᱤ ᱧᱟᱢᱟ᱾ ᱦᱟᱭᱥ! ᱟᱫᱚ? 10 ᱴᱟᱠᱟ ᱫᱚ ᱵᱟᱝᱟ, ᱰᱟᱭᱨᱮᱠᱴ 500 ᱴᱟᱠᱟᱧ ᱮᱠᱥᱴᱨᱟᱧ ᱦᱟᱛᱟᱣᱟ᱾ 500 ᱴᱟᱠᱟ ᱡᱟᱹᱥᱛᱤ? 500 ᱴᱟᱠᱟ ᱞᱮᱵᱮᱫ ᱟᱛᱤᱧ ᱦᱟᱛᱟᱣᱟ᱾ ᱵᱟᱠᱷᱟᱡ ᱠᱚᱢ ᱧᱚᱜᱚᱜ ᱢᱮ, 10᱾ ᱴᱷᱤᱠ ᱜᱮᱭᱟ᱾ 500, ᱦᱮᱸ? 300, 300᱾ ᱯᱷᱟᱭᱱᱟᱞ? ᱯᱷᱟᱭᱱᱟᱞ 300᱾ ᱴᱷᱤᱠ ᱜᱮᱭᱟ᱾ ᱴᱷᱤᱠ ᱜᱮᱭᱟ ᱛᱚ? ᱴᱷᱤᱠ ᱜᱮᱭᱟ ᱛᱚᱵᱮ ᱫᱚ᱾ 5300 ᱴᱟᱠᱟ᱾ ᱴᱷᱤᱠ᱾ 5300 ᱴᱟᱠᱟ᱾ ᱴᱷᱤᱠ ᱜᱮᱭᱟ᱾ ᱢᱟ, ᱢᱟ, ᱠᱮᱢᱮᱨᱟᱢᱮᱱ, ᱢᱟ, ᱪᱟᱹᱞᱩ ᱢᱮ, ᱪᱟᱹᱞᱩ ᱢᱮ, ᱟᱢᱟᱜ ᱠᱮᱢᱮᱨᱟ ᱟᱹᱵᱤᱱ ᱫᱮᱠᱷᱟᱣ, ᱵᱮᱥ ᱴᱷᱤᱠ ᱫᱮᱠᱷᱟᱣ᱾ ᱫᱮᱠᱷᱟᱣ ᱢᱮ, ᱫᱮ᱾ Camera ready? No, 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 no. ᱭᱟ, ᱪᱟᱹᱞᱩᱭ ᱢᱮ᱾ ᱦᱮᱸ? ᱪᱟᱹᱞᱩᱭ ᱢᱮ᱾ ᱵᱚᱱᱫ ᱮᱱᱟ᱾ ᱵᱚᱱᱫ ᱮᱱᱟ? ᱵᱚᱱᱫ᱾ ᱵᱚᱱᱫ ᱮᱢ ᱪᱮᱫ ᱠᱷᱟᱹᱛᱤᱨ? ᱞᱟᱜᱮᱢ ᱪᱟᱹᱞᱩ ᱪᱟᱵᱟᱭᱟ, ᱛᱚᱵᱮ ᱛᱚ ᱞᱟᱜᱮ ᱫᱚᱵᱚ ᱦᱩᱭᱟ, ᱦᱮᱸ? ᱦᱟᱯᱮ, ᱪᱤᱠᱟᱹᱭᱮᱱᱟ? ᱠᱮᱢᱮᱨᱟᱢᱮᱱ, ᱦᱟᱯᱮ, ᱵᱚᱱᱫ ᱦᱟᱛᱟᱲ ᱢᱮ, ᱵᱚᱱᱫ ᱦᱟᱛᱟᱲ ᱢᱮ, ᱦᱟᱯᱮ᱾ ᱪᱤᱠᱟᱹᱭᱮᱱᱟ, ᱵᱟᱹᱧ ᱴᱷᱤᱠᱟᱹᱭᱮᱫᱟ᱾ ᱵᱟᱢ ᱴᱷᱤᱠᱟᱹᱭᱮᱫᱼᱟ? ᱵᱟᱝᱟ, ᱠᱮᱢᱮᱨᱟ ᱪᱟᱹᱞᱩᱭ ᱢᱮ, ᱱᱤᱛᱤᱧ ᱪᱟᱹᱞᱩᱭᱮᱫᱼᱟ ᱥᱚᱸᱜᱮ ᱥᱚᱸᱜᱮ᱾ ᱢᱟ ᱪᱟᱹᱞᱩᱭ ᱢᱮ ᱢᱟᱲᱟᱝ, ᱵᱟᱠᱷᱟᱱ ᱟᱡᱟᱜ ᱵᱮᱴᱨᱤ ᱪᱟᱵᱟ ᱞᱮᱱᱠᱷᱟᱱ ᱚᱱᱟ ᱞᱟᱹᱜᱤᱫ ᱛᱮ ᱟᱨᱦᱚᱸ ᱱᱟᱦᱟᱜ ᱵᱚ ᱵᱚᱱᱫ ᱞᱟᱹᱜᱤᱫ᱾ ᱪᱤᱠᱟᱹᱭᱮᱱᱟ ᱱᱚᱣᱟ ᱦᱚᱸ ᱢᱤᱫᱴᱟᱝ? ᱵᱟᱭ ᱚᱯᱷ ᱮᱱᱟ ᱪᱮᱫ ᱪᱚ? ᱚᱱᱟ ᱚᱯᱷ ᱮᱱᱟ ᱥᱮ ᱚᱱᱚᱜ ᱠᱟᱱᱟ, ᱵᱟᱹᱧ ᱴᱷᱤᱠᱟᱹᱭᱮᱫᱼᱟ᱾ ᱮ, ᱪᱟᱨᱡᱽ ᱵᱟᱹᱭᱥᱟᱹᱣᱤᱧ ᱢᱮᱛᱟᱫᱮ ᱛᱟᱦᱮᱸᱫᱼᱟ, ᱦᱤᱡᱩᱜ ᱢᱮ ᱦᱟᱸᱜ, ᱟᱢ ᱠᱟᱹᱲᱯᱩ ᱞᱟᱝ ᱮᱢᱟᱢ ᱠᱟᱱᱟ᱾ ᱤᱥ, ᱱᱚᱣᱟ ᱛᱟᱣᱟ᱾ ᱟᱯᱮ ᱚᱲᱟᱜ ᱥᱩᱨ ᱨᱤᱱᱤᱡ ᱩᱱᱤ ᱠᱟᱹᱲᱯᱩ, ᱩᱱᱤ ᱡᱟᱦᱟᱸᱭ ᱠᱟᱴᱟ ᱛᱟᱭ ᱠᱟᱹᱲᱯᱩ ᱠᱮᱫᱟ, ᱩᱱᱤ ᱜᱤᱫᱽᱨᱟᱹ? ᱢᱮᱛᱟᱫᱮᱭᱟᱹᱧ ᱪᱟᱨᱡᱽ ᱯᱷᱩᱞ ᱠᱟᱜ ᱢᱮ, ᱪᱟᱨᱡᱽ ᱱᱚᱣᱟ ᱨᱮᱦᱚᱸ ᱵᱟᱹᱱᱩᱜᱼᱟ᱾ ᱦᱚᱸ, ᱜᱟᱱᱚᱜᱼᱟ ᱦᱟᱸᱜ ᱱᱤᱛᱚᱜ ᱫᱩᱥᱨᱟᱹ, ᱦᱮᱸ᱾ ᱦᱮᱸ, ᱨᱮᱰᱤ ᱢᱮ, ᱡᱟᱭ, ᱵᱟᱠᱷᱟᱱ᱾ Ready. No, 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 no. ᱪᱤᱠᱟ ᱟᱨᱦᱚᱸ? ᱦᱮᱸ? ᱪᱤᱠᱟ ᱠᱮᱜᱼᱟᱢ ᱟᱨᱦᱚᱸ? ᱵᱚᱱᱫ ᱮᱱᱟ ᱭᱟ, ᱟᱨᱦᱚᱸ ᱵᱚᱱᱫ ᱮᱱᱟ᱾ ᱦᱟᱯᱮ, ᱟᱢ ᱫᱚ ᱦᱩᱱᱟᱹᱝ ᱱᱚᱣᱟ ᱞᱟᱹᱜᱤᱫ ᱵᱷᱮᱜᱟᱨ ᱚᱯᱟᱨᱮᱴᱚᱨ ᱫᱚᱨᱠᱟᱨ ᱥᱮ ᱵᱟᱝᱟ, ᱞᱟᱹᱭ ᱢᱮᱥᱮ? ᱱᱚᱣᱟ ᱪᱟᱨᱡᱽ ᱵᱟᱹᱱᱩᱜᱼᱟ᱾ ᱩᱱᱤ ᱞᱟᱹᱭᱟᱫᱮ ᱛᱟᱦᱮᱸᱫ ᱤᱧ ᱠᱟᱹᱞᱯᱩ ᱵᱟᱭ ᱪᱟᱨᱡᱽ ᱠᱟᱜᱼᱟ, ᱵᱚᱱᱫᱚᱜ ᱠᱟᱱᱟ ᱭᱟ᱾ ᱦᱮᱸᱥ, ᱵᱟᱝ ᱜᱟᱱᱚᱜᱼᱟ ᱪᱮᱫ ᱪᱚᱝ᱾ ᱵᱟᱝ ᱜᱟᱱᱚᱜᱼᱟ ᱢᱟᱱᱮ ᱫᱚ ᱫᱮᱞᱟ᱾ ᱦᱮᱸ? ᱩᱴᱷᱟᱹᱣ᱾ ᱫᱮᱞᱟ, ᱩᱴᱷᱟᱹᱣ ᱵᱟᱝ ᱫᱮᱞᱟ᱾ ᱠᱮᱱᱥᱮᱞ᱾ ᱠᱮᱱᱥᱮᱞ᱾ ᱯᱩᱭᱥᱟᱹ ᱛᱮᱦᱮᱧ ᱴᱮᱱᱥᱚᱱ ᱪᱟᱵᱟᱭᱮᱱ ᱜᱮ᱾ ᱯᱩᱭᱥᱟᱹ ᱵᱟᱨ ᱵᱟᱨ ᱛᱤᱱᱟᱹᱜ ᱫᱮᱠᱷᱟ ᱦᱟᱡᱟᱨ ᱵᱟᱨ ᱞᱤᱧ ᱠᱚᱨᱟᱣᱟ, ᱞᱟᱹᱭ ᱢᱮᱥᱮ, ᱦᱮᱸ? ᱯᱩᱭᱥᱟᱹ ᱵᱟᱹᱵᱤᱱ ᱦᱟᱛᱟᱣ ᱠᱷᱟᱱ ᱜᱟᱱᱚᱜᱼᱟ? ᱯᱩᱭᱥᱟᱹ ᱱᱚ ᱰᱷᱮᱞᱟᱠ ᱛᱤᱧ ᱠᱩᱴᱟᱹᱢ ᱢᱮᱭᱟ᱾ ᱵᱟᱝᱟ, ᱠᱩᱴᱟᱹᱢ ᱫᱚ ᱵᱟᱝᱟ᱾ ᱯᱩᱭᱥᱟᱹ ᱫᱚᱵᱤᱱ ᱦᱟᱛᱟᱣ ᱜᱮᱭᱟ᱾ ᱯᱩᱭᱥᱟᱹ ᱫᱚᱞᱤᱧ ᱤᱫᱤ ᱵᱟᱠᱷᱟᱱ, ᱦᱮᱸ? ᱦᱟᱛᱟᱣ ᱜᱮᱭᱟᱞᱤᱧ ᱯᱩᱭᱥᱟᱹ ᱫᱚ᱾ ᱚᱱᱟ ᱫᱚ ᱟᱢᱟᱜ ᱵᱷᱩᱞ ᱫᱚ, ᱦᱮᱸ? ᱟᱪᱪᱷᱟ, ᱦᱟᱯᱮ ᱱᱚᱝᱠᱟ ᱵᱚᱱ ᱠᱟᱹᱢᱤᱭᱟ, ᱡᱟᱦᱟᱸᱭ ᱜᱮ ᱥᱮᱨᱮᱧᱟ, ᱦᱮᱸ, ᱮᱱᱮᱡ ᱫᱟᱲᱮᱭᱟᱜᱼᱟ ᱵᱤᱱ? ᱭᱟ, ᱚᱱᱠᱟ ᱫᱚ ᱚᱠᱟ ᱞᱮᱠᱟ ᱜᱟᱱᱚᱜ? ᱚᱱᱟ ᱨᱮ ᱢᱟᱭᱤᱠ ᱨᱮᱱᱟᱜ ᱨᱤᱫᱤᱢ ᱵᱷᱮᱜᱟᱨ, ᱢᱚᱪᱟ ᱨᱮᱱᱟᱜ ᱨᱤᱫᱤᱢ ᱵᱷᱮᱜᱟᱨ, ᱦᱮᱸ? ᱵᱟᱝᱟ, ᱜᱟᱱᱚᱜ, ᱜᱟᱱᱚᱜ᱾ ᱟᱢ ᱢᱤᱫᱴᱟᱝ ᱯᱨᱚᱰᱭᱩᱥᱟᱨ ᱠᱟᱱᱟᱢ, ᱟᱫᱚ ᱤᱧᱤᱧ ᱥᱮᱨᱮᱧᱟ᱾ ᱟᱸᱡᱚᱢ ᱢᱮ, ᱚᱱᱟ ᱠᱚᱫᱚ ᱡᱟᱦᱟᱸᱭᱮᱱ ᱜᱮ, ᱚᱠᱟ ᱞᱮᱠᱟᱛᱮ ᱟᱡᱟᱜ ᱟᱞᱵᱚᱢ ᱮ ᱯᱩᱨᱟᱹᱣ ᱤᱧ ᱟᱞᱵᱚᱢ ᱯᱩᱨᱟᱹᱣ ᱦᱩᱭᱟᱹᱧᱟ ᱥᱮ? ᱯᱩᱨᱟᱹᱣ ᱵᱤᱱ ᱡᱩᱫᱤ ᱢᱤᱫᱴᱟᱝ ᱠᱚᱱᱰᱤᱥᱚᱱ᱾ ᱦᱮᱸ᱾ ᱟᱞᱵᱚᱢ ᱱᱚᱣᱟ ᱥᱮᱨᱮᱧ ᱡᱟᱦᱟᱸ ᱞᱮᱠᱟ ᱢᱤᱣᱡᱤᱠ ᱥᱟᱰᱮ ᱠᱟᱱᱟ, ᱥᱮᱨᱮᱧᱮᱜᱼᱟᱭ, ᱴᱷᱤᱠ ᱚᱱᱟ ᱢᱤᱫᱴᱟᱝ ᱛᱟᱲ ᱛᱮ ᱥᱮᱨᱮᱧ ᱦᱩᱭ ᱟᱵᱤᱱᱟ᱾ ᱯᱩᱨᱟᱹ ᱛᱟᱲ ᱛᱮ, ᱦᱮᱸ? ᱛᱟᱲ ᱛᱮ, ᱦᱚᱸ᱾ ᱴᱷᱤᱠ ᱜᱮᱭᱟ, ᱤᱧ ᱥᱮᱨᱮᱧᱟ, ᱮᱱᱮᱡ ᱵᱤᱱ, ᱨᱮᱰᱤ, ᱦᱮᱸ? ᱢᱟ, ᱨᱮᱰᱤ, ᱢᱟ᱾ ᱵᱟᱝ ᱜᱟᱱᱚᱜᱼᱟ᱾ ᱯᱩᱨᱟᱹ, ᱯᱩᱨᱟᱹ ᱚᱱᱠᱟ ᱜᱮ, ᱦᱮᱸ, ᱦᱮᱸ᱾ ᱚᱱᱠᱟ ᱩᱛᱟᱹᱨ ᱜᱮ, ᱢᱟ᱾ ᱯᱩᱨᱟᱹ ᱱᱟᱥᱮᱱᱟᱜ ᱦᱚᱸ ᱟᱞᱚᱵᱤᱱ ᱦᱟᱱᱛᱮ ᱱᱟᱛᱮ᱾ ᱴᱟᱴᱟ, ᱯᱩᱭᱞᱩ ᱚᱠᱟ ᱞᱮᱠᱟ ᱛᱟᱦᱮᱸ ᱠᱟᱱᱟ? ᱴᱟᱴᱟ ᱵᱟᱡᱟᱨ ᱨᱮ ᱦᱤᱨᱳ ᱰᱟᱭᱵᱷᱟᱨ, ᱦᱮᱸ? ᱛᱟᱯᱚᱨᱮ ᱢᱚᱰᱟᱨᱱ ᱯᱷᱮᱥᱚᱱ᱾ ᱦᱚᱸ᱾ ᱚᱠᱟ ᱞᱮᱠᱟ? ᱡᱟᱦᱟᱸ ᱞᱮᱠᱟ ᱥᱮᱨᱮᱧ ᱮᱫ ᱛᱟᱦᱮᱱ, ᱚᱱᱟ ᱵᱟᱲᱟᱭ ᱜᱮ ᱦᱤᱨᱳ ᱰᱟᱭᱵᱷᱟᱨ, ᱢᱚᱰᱟᱨᱱ ᱯᱷᱮᱥᱚᱱ ᱤᱧ ᱟᱢᱟᱜ ᱰᱟᱭᱵᱷᱟᱨ, ᱥᱮᱠ, ᱥᱮᱠ, ᱥᱮᱠ ᱵᱟ᱾ ᱦᱚᱸ᱾ ᱴᱷᱤᱠ ᱜᱮᱭᱟ, ᱦᱮᱸ? ᱛᱚ, ᱪᱚᱞᱚ ᱢᱮ, ᱪᱚᱞᱚ᱾ ᱚᱠᱟ ᱞᱮᱠᱟ ᱛᱟᱦᱮᱸ, ᱯᱩᱭᱞᱩ ᱚᱠᱟ ᱞᱮᱠᱟ ᱛᱟᱦᱮᱸ? ᱱᱚᱣᱟ, ᱱᱚᱣᱟ, ᱱᱚᱣᱟ᱾ ᱱᱚᱝᱠᱟ ᱵᱟ? ᱪᱚᱞᱚ, ᱦᱮᱸ? ᱥᱴᱟᱨᱴ, ᱦᱮᱸ? ᱛᱚ, ᱢᱤᱫ, ᱵᱟᱨ, ᱯᱮ, ᱥᱴᱟᱨᱴ᱾ ᱴᱟᱴᱟ ᱵᱟᱡᱟᱨ ᱨᱮ ᱤᱧ ᱫᱚ ᱦᱤᱨᱳ ᱰᱟᱭᱵᱷᱟᱨ, ᱢᱚᱰᱟᱨᱱ ᱯᱷᱮᱥᱚᱱ ᱤᱧ ᱫᱚ ᱟᱹᱰᱤ ᱰᱮᱧᱡᱟᱨ᱾ ᱭᱟ, ᱚᱱᱛᱮ ᱠᱚᱢ ᱥᱮᱨᱮᱧᱟ᱾ ᱦᱮᱥ᱾ ᱪᱤᱠᱟᱹᱭᱮᱱ ᱛᱮ? ᱪᱮᱫ ᱠᱚᱢ ᱥᱮᱨᱮᱧᱟ ᱢᱟᱥᱮ? ᱟᱢ ᱛᱟᱦᱟᱸ ᱨᱮ ᱛᱟᱦᱟᱸ ᱱᱟᱱᱟ ᱛᱟᱨᱟ ᱱᱟᱞᱮ ᱩᱱᱟᱹᱜ ᱡᱷᱟᱹᱞ ᱵᱚᱧ ᱵᱚᱧ ᱨᱟᱦᱟᱢ ᱚᱨ ᱟᱠᱟᱫᱼᱟ᱾ ᱴᱟᱴᱟ ᱵᱟᱡᱟᱨ ᱨᱮ ᱦᱤᱨᱳ ᱰᱟᱭᱵᱷᱟᱨ, ᱦᱮᱸ᱾ ᱚᱱᱟ ᱦᱚᱧ ᱞᱟᱹᱭ ᱠᱮᱜᱼᱟ᱾ ᱞᱟᱹᱭ ᱠᱮᱜᱼᱟ᱾ ᱢᱚᱰᱟᱨᱱ ᱯᱷᱮᱥᱚᱱ ᱤᱧ ᱜᱮ ᱟᱹᱰᱤ ᱰᱮᱧᱡᱟᱨ, ᱚᱱᱟ ᱦᱚᱧ ᱞᱟᱹᱭ ᱠᱮᱜᱼᱟ᱾ ᱭᱟ, ᱵᱚᱛ ᱵᱚᱛᱚᱢ ᱚᱨ ᱟᱠᱟᱫ ᱫᱚ ᱩᱱᱟᱹᱜ ᱡᱷᱟᱹᱞ᱾ ᱥᱮᱠ ᱥᱮᱠ ᱛᱮᱫ ᱟᱹᱣᱨᱤᱧ ᱞᱟᱹᱭᱟ, ᱤᱱᱟᱹ ᱛᱮ ᱤᱧ ᱞᱟᱹᱭ ᱜᱚᱫ ᱠᱟᱜ ᱠᱷᱟᱱ ᱜᱟᱱᱚᱜᱼᱟ᱾ ᱟᱪᱪᱷᱟ, ᱢᱟᱥᱮ ᱥᱮᱠ ᱥᱮᱠ ᱵᱚ ᱪᱟᱞᱟᱣ ᱞᱮᱱ ᱜᱮ᱾ ᱪᱮᱫ ᱞᱮᱠᱟ ᱟᱹᱵᱤᱱ ᱢᱟ? ᱦᱚᱸ᱾ ᱥᱮᱠ ᱥᱮᱠ ᱦᱟᱸᱜ, ᱦᱮᱸ? ᱚᱱᱟ ᱥᱩᱢᱩᱝ ᱫᱚ ᱵᱟᱝᱟ, ᱦᱟᱸᱰᱮ ᱠᱷᱚᱡ ᱟᱨᱦᱚᱸ ᱪᱟᱞᱟᱣ ᱦᱟᱸᱰᱮ ᱠᱷᱚᱱ ᱜᱮᱵᱚ ᱪᱟᱞᱟᱜᱼᱟ᱾ ᱴᱷᱤᱠ ᱜᱮᱭᱟ, ᱪᱚᱞᱚ ᱛᱚᱵᱮ᱾ ᱦᱩᱭᱱᱟ ᱫᱩᱥᱨᱟ, ᱦᱮᱸ? ᱢᱤᱫ, ᱵᱟᱨ, ᱯᱮ, ᱥᱴᱟᱨᱴ᱾ ᱴᱟᱴᱟ ᱵᱟᱡᱟᱨ ᱨᱮ ᱤᱧ ᱫᱚ ᱦᱤᱨᱳ ᱰᱟᱭᱵᱷᱟᱨ ᱜᱚ, ᱢᱚᱰᱟᱨᱱ ᱯᱷᱮᱥᱚᱱ ᱤᱧ ᱫᱚ ᱟᱹᱰᱤ ᱰᱮᱧᱡᱟᱨ ᱜᱚ, ᱟᱹᱰᱤ ᱰᱮᱧᱡᱟᱨ ᱜᱚ, ᱟᱹᱰᱤ᱾ ᱪᱮᱫᱟᱜ ᱵᱟᱵᱮᱱ ᱮᱱᱮᱡᱮᱫ ᱫᱚ? ᱭᱟ, ᱱᱚᱣᱟ ᱫᱚ ᱚᱠᱟ ᱥᱠᱮᱞ ᱛᱮᱢ ᱥᱮᱨᱮᱧᱮᱜᱼᱟ ᱢᱟᱥᱮ? ᱚᱠᱟ ᱥᱠᱮᱞ ᱵᱟᱝ ᱜᱟᱱ ᱞᱮᱱᱟ? ᱱᱚᱣᱟ ᱫᱚ ᱚᱠᱟ ᱥᱠᱮᱞ ᱛᱮᱢ ᱥᱮᱨᱮᱧᱮᱜᱼᱟ? ᱱᱚᱣᱟ ᱥᱠᱮᱞ ᱢᱟ ᱡᱟᱢᱛᱤ ᱵᱟᱠᱥᱚ ᱨᱮᱱᱟᱜ ᱥᱠᱮᱞ ᱠᱟᱱᱟ᱾ ᱱᱚᱣᱟ ᱫᱚ G minor, ᱦᱮᱸ, G minor, A major, C ᱦᱚᱸ ᱢᱮᱡᱚᱨ ᱜᱮ, ᱛᱟᱯᱚᱨᱮ D ᱫᱚ ᱚᱱᱟ ᱦᱚᱸ ᱢᱟᱭᱱᱚᱨ ᱜᱮ᱾ ᱚᱱᱟ ᱦᱚᱸ ᱢᱟᱭᱱᱚᱨ ᱜᱮ? ᱦᱚᱸ᱾ ᱱᱚᱣᱟ ᱨᱮᱫᱚ ᱟᱹᱰᱤ ᱜᱟᱱ ᱥᱠᱮᱞ ᱦᱮᱱᱟᱜᱼᱟ᱾ ᱭᱟ, ᱥᱠᱮᱞ ᱢᱟ ᱢᱤᱫᱴᱟᱝ ᱛᱟᱦᱮᱱᱟ᱾ ᱦᱮᱸ? ᱟᱢ ᱩᱱᱟᱹᱜ 50ᱴᱤ ᱥᱠᱮᱞ ᱮᱢ ᱞᱟᱹᱭ ᱠᱮᱫ ᱫᱚ, ᱦᱮᱸ? ᱟᱨᱦᱚᱸ ᱦᱟᱱᱛᱮ ᱢᱟ ᱵᱟᱹᱧ ᱞᱟᱹᱭ ᱠᱮᱫ, Z ᱫᱷᱟᱹᱵᱤᱡ ᱦᱮᱱᱟᱜᱼᱟ ᱱᱚᱣᱟ ᱨᱮᱫᱚ, ᱡᱚᱛᱚ ᱢᱮᱥᱟ ᱟᱠᱟᱱᱟ᱾ ᱟᱹᱵᱤᱱ ᱮᱱᱮᱡ ᱦᱩᱭ ᱟᱹᱵᱤᱱᱟ ᱡᱟᱦᱟᱸ ᱞᱮᱠᱟ ᱨᱮᱜᱮ᱾ ᱭᱟ, ᱤᱧ ᱫᱚ ᱱᱚᱝᱠᱟ ᱛᱮᱫᱚ ᱵᱟᱹᱧ ᱮᱱᱮᱡ ᱫᱟᱲᱮᱭᱟᱜᱼᱟ᱾ ᱟᱢ ᱡᱟᱦᱟᱸ ᱥᱠᱮᱞ ᱛᱮᱢ ᱥᱮᱨᱮᱧᱮᱜᱼᱟ ᱥᱮ᱾ ᱡᱟᱦᱟᱸ ᱞᱮᱯᱲᱟᱭᱮᱱ ᱜᱮ, ᱟᱞᱟᱝᱟᱜ ᱫᱚ ᱪᱮᱫ ᱪᱟᱞᱟᱜ ᱠᱟᱱᱟ? ᱦᱳᱭ᱾ ᱟᱞᱟᱝᱟᱜ ᱫᱚ ᱪᱮᱫ ᱪᱟᱞᱟᱜ ᱠᱟᱱᱟ ᱫᱚ? ᱟᱢᱟᱜ ᱱᱚᱣᱟ ᱪᱮᱦᱨᱟ ᱢᱩᱴᱷᱟᱹᱱ ᱨᱮᱱᱟᱜ ᱩᱱᱠᱩ ᱡᱚ ᱫᱤᱥᱚᱢ ᱦᱚᱲ ᱠᱚ ᱧᱮᱞ ᱫᱚ, ᱟᱢ ᱴᱷᱤᱠᱟᱹ ᱫᱟᱲᱮᱭᱟᱜ ᱠᱟᱱᱟ? ᱚᱱᱟ ᱢᱟ ᱡᱟᱦᱟᱸ ᱟᱠᱟᱱ ᱜᱮ, ᱡᱚ ᱮᱰᱤᱴᱤᱝ ᱟᱭ ᱡᱟᱦᱟᱸᱭ, ᱩᱱᱤ ᱫᱚ ᱪᱤᱠᱟᱹᱛᱮ ᱮᱰᱤᱴᱤᱝ ᱟᱭ, ᱦᱮᱸ? ᱴᱷᱤᱠ ᱜᱮᱭᱟ, ᱢᱤᱭᱩᱡᱤᱠ ᱠᱟᱛᱮ ᱚᱱᱟ ᱚᱨᱜᱟᱱ ᱢᱤᱭᱩᱡᱤᱠ ᱤᱧ ᱮᱢᱟ ᱵᱤᱱ ᱜᱟᱱ, ᱚᱨᱜᱟᱱ ᱢᱤᱭᱩᱡᱤᱠ᱾ ᱴᱷᱤᱠ, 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 ᱴᱷᱤᱠ᱾ ᱦᱮᱸ? ᱚᱨᱜᱟᱱ ᱢᱤᱭᱩᱡᱤᱠ᱾ ᱥᱮᱨᱮᱧ ᱛᱮᱢᱟ ᱵᱟᱹᱵᱤᱱ ᱴᱷᱤᱠᱟᱹᱭᱟ᱾ Organ music, ᱦᱮᱸ? Organ music. ᱚᱱᱟ ᱛᱟᱲᱮ ᱛᱟᱲᱮ, ᱦᱮᱸ? ᱚᱱᱟ ᱛᱟᱲᱮ ᱛᱟᱲᱮ ᱱᱟᱦᱟᱜ ᱞᱤᱧ ᱱᱚᱜᱼᱚᱭ ᱪᱟᱞᱟᱜᱼᱟ᱾ ᱦᱟᱸᱜ, ᱡᱟᱦᱟᱸ ᱞᱮᱠᱟ ᱫᱷᱚᱨᱚ ᱡᱚ, ᱴᱟᱱ, ᱴᱟᱱ, ᱴᱟᱱ᱾ ᱚᱸᱰᱮ ᱠᱷᱚᱱ, ᱴᱷᱤᱠ, ᱦᱮᱸ? ᱱᱚᱜᱼᱚ ᱱᱚᱝᱠᱟ ᱯᱩᱨᱟᱹ ᱯᱤᱭᱳᱨ᱾ ᱯᱤᱭᱳᱨ ᱤᱧ ᱞᱟᱹᱭᱟ, ᱚᱸᱰᱮ ᱠᱷᱚᱱ ᱥᱴᱟᱨᱴ ᱵᱤᱱ, ᱚᱱᱟ ᱦᱟᱸᱜ ᱴᱟᱴᱟ ᱵᱟᱡᱟᱨ ᱚᱠᱟ, ᱚᱱᱟ ᱦᱟᱸᱜ ᱤᱧ ᱴᱟᱴᱟ ᱴᱟᱴᱟ᱾ ᱴᱷᱤᱠ᱾ ᱦᱩᱭᱱᱟ, ᱦᱮᱸ? ᱨᱮᱰᱤ, ᱦᱮᱸ? ᱟᱫᱚ ᱦᱟᱸᱜ ᱥᱮᱨᱮᱧ ᱫᱚ ᱱᱤᱛ ᱫᱚ ᱵᱟᱝ ᱟᱸᱡᱚᱢᱚᱜᱼᱟ᱾ ᱢᱤᱫ, ᱵᱟᱨ, ᱯᱮ, ᱥᱴᱟᱨᱴ᱾ ᱴᱟᱱ, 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 ᱴᱟᱱ᱾ ᱥᱟᱠ, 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 ᱥᱟᱠ᱾ ᱪᱮᱫ ᱟᱨᱦᱚᱸ ᱵᱤᱱ ᱵᱚᱱᱫ ᱮᱱ ᱫᱚ? ᱭᱟ, ᱟᱢ ᱫᱚ ᱚᱠᱟ ᱞᱮᱠᱟᱱ ᱢᱤᱭᱩᱡᱤᱠ ᱮᱢ ᱨᱩᱭᱮᱫᱼᱟ, ᱦᱮᱸᱭᱟ? ᱵᱟᱝ ᱜᱟᱱ ᱞᱮᱱ᱾ ᱦᱮᱸ? ᱱᱚᱣᱟ ᱫᱚ ᱚᱠᱟ ᱞᱮᱠᱟᱱ ᱢᱤᱭᱩᱡᱤᱠ ᱮᱢ ᱨᱩᱭᱮᱫᱼᱟ? ᱦᱤᱨᱳᱭᱤᱱ ᱧᱮᱞᱮ ᱢᱮ, ᱫᱩᱲᱩᱵ ᱩᱛᱟᱹᱨᱚᱜ ᱠᱟᱱᱟᱭ᱾ ᱦᱮᱸ? ᱵᱟᱝ ᱜᱟᱱᱚᱜ ᱠᱟᱱ ᱜᱮᱭᱟ᱾ ᱱᱚᱣᱟ ᱫᱚ ᱴᱳᱴᱟᱞ ᱵᱟᱝ ᱜᱟᱱᱚᱜᱼᱟ᱾ ᱜᱟᱱ ᱠᱟᱹᱴᱤᱡ ᱪᱩᱞᱩᱝ ᱜᱟᱱ ᱢᱟ ᱠᱷᱩᱵ ᱵᱮᱥ ᱦᱩᱱᱟᱹᱝ᱾ ᱟᱢ ᱢᱟ ᱴᱳᱴᱟᱞ ᱦᱚᱸ ᱵᱟᱢ ᱜᱟᱱ ᱞᱮᱫ ᱫᱚ᱾ ᱦᱮᱸ? ᱱᱚᱣᱟ ᱫᱚ ᱯᱩᱨᱟᱹ ᱯᱷᱞᱚᱯ ᱩᱛᱟᱹᱨᱚᱜᱼᱟ ᱥᱮ? ᱱᱚᱣᱟ ᱫᱚ ᱯᱷᱞᱚᱯ ᱩᱛᱟᱹᱨᱚᱜᱼᱟ᱾ ᱟᱹᱵᱤᱱ ᱫᱚ ᱢᱟᱱᱮ ᱡᱟᱦᱟᱸ ᱛᱤᱱᱟᱹᱜ ᱵᱤᱱ ᱠᱷᱚᱨᱪᱚᱭᱮᱜᱼᱟ, ᱚᱱᱟ ᱞᱟᱹᱜᱤᱫ ᱛᱮ 10 ᱞᱚᱠᱷᱚ ᱦᱚᱸ ᱡᱩᱫᱤ ᱠᱚ ᱧᱮᱞᱟ ᱥᱮ ᱵᱟᱝᱟ ᱱᱚᱝᱠᱟ ᱞᱟᱹᱜᱤᱫ, ᱱᱚᱝᱠᱟ ᱟᱞᱵᱟᱢ ᱫᱚ᱾ ᱤᱧᱤᱧ ᱪᱮᱥᱴᱟᱭ ᱜᱮᱭᱟ, ᱦᱟᱱᱟ ᱥᱩᱭᱤᱪ ᱚᱯᱷ ᱮᱱ, ᱱᱚᱣᱟ ᱴᱟᱣᱟᱨ ᱨᱟᱹᱯᱩᱫ ᱜᱚᱫ ᱠᱟᱜ, ᱱᱚᱣᱟ ᱥᱩᱭᱤᱪ ᱚᱯᱷ ᱮᱱᱟ, ᱦᱮᱸ᱾ ᱚᱱᱟ ᱠᱷᱟᱹᱛᱤᱨ ᱤᱧ ᱥᱮᱨᱮᱧ ᱠᱮᱜ ᱟᱹᱧ, ᱟᱹᱵᱤᱱ ᱵᱤᱱ ᱮᱱᱮᱡ ᱢᱟ, ᱟᱨ ᱵᱟᱠᱷᱟᱡ ᱯᱩᱭᱥᱟᱹ ᱢᱟᱵᱤᱱ ᱤᱫᱤ ᱜᱮ, ᱯᱩᱭᱥᱟᱹ ᱫᱚᱵᱤᱱ ᱤᱫᱤ ᱜᱮᱭᱟ ᱵᱟᱝ? ᱦᱳᱭ, ᱤᱫᱤ ᱜᱮᱭᱟᱞᱤᱧ ᱯᱩᱭᱥᱟᱹ ᱫᱚ ᱟᱹᱞᱤᱧ ᱫᱚ᱾ ᱟᱢ ᱡᱩᱫᱤ ᱤᱫᱤ ᱥᱟᱱᱟᱭᱮᱫ ᱢᱮᱭᱟ, ᱤᱫᱤ ᱢᱮ ᱯᱩᱭᱥᱟᱹ᱾ ᱤᱧ ᱠᱚᱫᱚ ᱟᱫᱚ ᱵᱟᱹᱧ ᱤᱫᱤ ᱠᱟᱱ ᱜᱮᱭᱟ ᱯᱩᱭᱥᱟᱹ ᱠᱚᱫᱚ᱾ ᱤᱫᱤ ᱦᱚᱸ ᱵᱟᱢ ᱤᱧ ᱫᱚ ᱯᱩᱭᱥᱟᱹ ᱦᱚᱸ ᱵᱟᱹᱧ ᱤᱫᱤᱭᱟ, ᱟᱞᱵᱟᱢ ᱦᱚᱸ ᱫᱚᱨᱠᱟᱨ ᱵᱟᱝᱟ, ᱤᱧ ᱫᱚ ᱵᱟᱹᱧ ᱥᱮᱱᱚᱜ ᱠᱟᱱᱟ᱾ ᱚᱱᱟ ᱫᱚ ᱮᱢ ᱦᱚᱪᱚᱧ ᱢᱮ᱾ ᱚᱱᱟ ᱦᱚᱸ ᱤᱫᱤ᱾ ᱟᱨ ᱟᱢ ᱦᱚᱸᱢ ᱤᱫᱤ ᱜᱮᱭᱟ? ᱟᱫᱚ ᱤᱧ ᱫᱚ ᱵᱟᱹᱧ ᱤᱫᱤᱭᱟ ᱵᱟ᱾ ᱤᱫᱤ ᱜᱮᱭᱟᱢ᱾ ᱟᱫᱚ ᱤᱭᱟᱹ᱾ ᱪᱚᱞᱚ ᱛᱚᱵᱮ, ᱪᱚᱞᱚ᱾ ᱪᱚᱞᱚ, ᱡᱟᱦᱟᱸ ᱜᱮ ᱚᱱᱟ ᱠᱷᱚᱨᱪᱟ ᱠᱚ ᱮᱢ ᱵᱟᱲᱟ ᱠᱟᱛᱮ ᱤᱧ ᱵᱤᱫᱟᱹᱭ ᱵᱮᱱᱟ᱾ ᱞᱳ ᱵᱟᱡᱮᱴ ᱟᱞᱵᱚᱢ ᱫᱚ ᱱᱚᱜᱼᱚᱭ ᱱᱚᱝᱠᱟ, ᱦᱟᱱᱟ ᱜᱟᱱᱚᱜ ᱠᱷᱟᱱ ᱱᱟᱣᱟ ᱵᱟᱝ ᱜᱟᱱᱚᱜᱼᱟ, ᱱᱟᱣᱟ ᱜᱟᱱᱚᱜ ᱠᱷᱟᱱ ᱦᱟᱱᱟ ᱵᱟᱝ ᱜᱟᱱᱚᱜᱼᱟ᱾ ᱦᱮᱥ, ᱵᱟᱝ ᱜᱟᱱ ᱠᱟᱱᱟ᱾ ᱫᱮᱞᱟ, ᱫᱮᱞᱟ, ᱫᱮᱞᱟ᱾